ᱞᱟᱹᱲᱦᱟᱹᱭ, ᱱᱚᱣᱟ ᱞᱟᱹᱲᱦᱟᱹᱭ ᱫᱚ ᱟᱨᱦᱚᱸ ᱢᱟᱨᱟᱝ ᱠᱷᱚᱱᱟᱜ ᱢᱟᱨᱟᱝ ᱦᱩᱭᱩᱜᱼᱟ᱾ ᱟᱞᱮ ᱱᱚᱣᱟ ᱫᱚ ᱟᱞᱮ ᱡᱟᱦᱟᱸᱭ ᱯᱚᱨᱤᱠᱠᱷᱟ ᱞᱮ ᱮᱢ ᱟᱠᱟᱫᱟ, ᱢᱤᱫ ᱡᱮᱠᱷᱟ ᱯᱚᱨᱤᱠᱠᱷᱟ ᱮᱢ ᱠᱟᱛᱮ ᱟᱞᱮ ᱪᱟᱹᱠᱨᱤ ᱞᱮ ᱧᱟᱢ ᱟᱠᱟᱫᱟ, ᱚᱱᱟ ᱫᱚᱥᱟᱨ ᱫᱷᱟᱣ ᱫᱚ ᱟᱫᱚ ᱟᱞᱮ ᱯᱚᱨᱤᱠᱠᱷᱟ ᱦᱚᱸ ᱵᱟᱞᱮ ᱮᱢᱟ᱾ ᱟᱡ ᱢᱚᱢᱚᱛᱟ ᱠᱩᱢᱲᱟᱹᱣ ᱟᱠᱟᱫᱟ᱾ ᱡᱟᱦᱟᱸ ᱞᱮᱠᱟ ᱵᱚᱱ ᱧᱮᱞ ᱠᱮᱜᱼᱟ ᱡᱮ ᱯᱚᱥᱪᱤᱢ ᱵᱟᱝᱜᱟᱞ ᱨᱮ ᱡᱟᱦᱟᱸ ᱛᱤᱱᱟᱹᱜ ᱜᱮ ᱪᱟᱹᱠᱨᱤ ᱦᱟᱨᱟ ᱢᱮᱱᱟᱜ ᱟᱠᱟᱫ ᱠᱚᱣᱟ, ᱢᱮᱱᱫᱚ 2016 ᱨᱮ ᱡᱟᱦᱟᱸ ᱛᱤᱱᱟᱹᱜ ᱜᱮ ᱯᱮᱱᱮᱞ ᱛᱟᱦᱮᱸ ᱠᱟᱱᱟ, ᱚᱱᱟ ᱥᱩᱯᱨᱤᱢ ᱠᱳᱨᱴ ᱵᱟᱹᱛᱤᱞ ᱟᱠᱟᱫᱟᱭ᱾ ᱟᱨ ᱱᱚᱣᱟ ᱤᱫᱤ ᱠᱟᱛᱮ ᱜᱮ ᱛᱤᱦᱤᱧ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱵᱤᱠᱟᱥ ᱵᱷᱚᱵᱚᱱ ᱠᱷᱚᱱ ᱮᱛᱚᱦᱚᱵ ᱠᱟᱛᱮ ᱱᱚᱵᱟᱱᱱᱚ ᱦᱟᱹᱵᱤᱡ ᱱᱩᱠᱩ ᱡᱟᱦᱟᱸ ᱪᱟᱹᱠᱨᱤ ᱦᱟᱨᱟ ᱡᱟᱦᱟᱸ ᱢᱮᱱᱟᱜ ᱟᱠᱟᱫ ᱠᱚᱣᱟ, ᱢᱮᱱᱫᱚ ᱡᱟᱦᱟᱸᱭ ᱠᱚᱣᱟᱜ ᱪᱟᱹᱠᱨᱤ ᱛᱟᱦᱮᱸ ᱠᱟᱱᱟ, ᱩᱱᱠᱩ ᱛᱤᱦᱤᱧ ᱠᱟᱫᱟ, ᱩᱱᱠᱩ ᱠᱚᱣᱟᱜ ᱮᱠᱟᱞ ᱛᱤᱦᱤᱧ ᱟᱵᱚ ᱵᱤᱠᱠᱷᱳᱵᱷ ᱵᱚᱱ ᱧᱮᱞ ᱠᱟᱫᱟ᱾ ᱥᱟᱶ ᱥᱟᱶᱛᱮ ᱵᱚᱱ ᱧᱮᱞ ᱠᱟᱫ ᱛᱟᱦᱮᱱᱟ ᱡᱮ ᱛᱤᱦᱤᱧ ᱡᱟᱦᱟᱸ ᱞᱮᱠᱟ ᱧᱮᱞ ᱠᱟᱱ ᱛᱟᱦᱮᱱᱟ ᱡᱮ ᱡᱟᱦᱟᱸ ᱞᱮᱠᱟ ᱥᱤᱭᱟᱞᱫᱟ ᱠᱷᱚᱱ ᱮᱛᱚᱦᱚᱵ ᱠᱟᱛᱮ ᱯᱩᱞᱤᱥ ᱠᱚᱣᱟᱜ ᱡᱟᱦᱟᱸ ᱮᱠᱟᱞ ᱱᱚᱡᱚᱨ ᱛᱟᱦᱮᱸ ᱠᱟᱱᱟ ᱱᱩᱠᱩ ᱡᱟᱦᱟᱸ ᱛᱤᱱᱟᱹᱜ ᱜᱮ ᱪᱟᱹᱠᱨᱤ ᱦᱟᱨᱟ ᱡᱟᱦᱟᱸ ᱢᱟᱪᱮᱛ ᱢᱮᱱᱟᱜ ᱟᱠᱟᱫ ᱠᱚᱣᱟ ᱩᱱᱠᱩ ᱪᱮᱛᱟᱱ ᱨᱮ, ᱪᱮᱫᱟᱜ ᱥᱮ ᱱᱩᱠᱩ ᱛᱤᱦᱤᱧ ᱵᱤᱠᱟᱥ ᱵᱷᱚᱵᱚᱱ ᱠᱷᱚᱱ ᱱᱚᱵᱟᱱᱱᱚ ᱠᱚ ᱪᱟᱞᱟᱜ ᱠᱟᱱ ᱛᱟᱦᱮᱱᱟ, ᱱᱚᱵᱟᱱᱱᱚ ᱪᱟᱞᱟᱣ ᱠᱟᱛᱮ ᱥᱤᱨᱟᱹ ᱢᱚᱱᱛᱨᱤ ᱥᱟᱞᱟᱜ ᱠᱚ ᱧᱟᱯᱟᱢ ᱠᱚᱣᱟ, ᱢᱮᱱᱠᱷᱟᱱ ᱛᱟᱞᱟ ᱦᱚᱨ ᱨᱮᱠᱚ ᱟᱴᱚᱠ ᱠᱮᱫ ᱠᱚᱣᱟ ᱠᱚ᱾ ᱱᱚᱣᱟ ᱠᱚ ᱵᱟᱵᱚᱫ ᱛᱮ ᱮᱠᱟᱞ ᱥᱟᱢᱮᱞᱟᱭ ᱥᱟᱹᱦᱤᱡ ᱵᱚᱱ ᱜᱟᱯᱟᱞᱢᱟᱨᱟᱣᱟ᱾ ᱤᱧ ᱥᱟᱶᱛᱮ ᱱᱤᱛᱚᱜ ᱪᱟᱹᱠᱨᱤ ᱦᱟᱨᱟ ᱢᱤᱫ ᱢᱮᱱᱟᱭ ᱠᱟᱫᱮᱭᱟ ᱠᱤᱥᱩᱱ ᱵᱮᱥᱨᱟ ᱜᱚᱢᱠᱮ᱾ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱦᱮᱸ ᱜᱚᱢᱠᱮ, ᱥᱟᱹᱜᱩᱱ ᱫᱟᱨᱟᱢ ᱜᱮ᱾ ᱮᱠᱟᱞ, ᱛᱤᱦᱤᱧ ᱡᱟᱦᱟᱸ ᱞᱮᱠᱟ ᱟᱯᱮ ᱥᱮᱛᱟᱜ ᱠᱷᱚᱱ ᱜᱮ ᱡᱟᱦᱟᱸ ᱞᱮᱠᱟ ᱥᱤᱭᱟᱞᱫᱟ ᱠᱷᱚᱱ ᱧᱮᱞ ᱠᱟᱱᱟ, ᱯᱩᱞᱤᱥᱟᱜ ᱡᱟᱦᱟᱸ ᱞᱮᱠᱟ ᱢᱮᱱ ᱜᱟᱱᱚᱜᱼᱟ ᱡᱮ ᱡᱟᱦᱟᱸ ᱞᱮᱠᱟ ᱢᱤᱢᱤᱫ ᱛᱟᱭᱚᱢ ᱢᱤᱫ ᱟᱯᱮ ᱠᱚ ᱡᱟᱦᱟᱸ ᱨᱤᱡᱟᱨᱵᱷ ᱵᱷᱮᱱ ᱡᱟᱦᱟᱸ ᱛᱟᱦᱮᱸ ᱠᱟᱱᱟ, ᱚᱸᱰᱮ ᱠᱚ ᱞᱟᱫᱮ ᱠᱟᱛᱮ ᱠᱚ ᱤᱫᱤ ᱠᱮᱫ ᱯᱮᱭᱟ ᱠᱚ, ᱡᱟᱦᱟᱸ ᱞᱮᱠᱟ ᱠᱚ ᱧᱮᱞ ᱠᱟᱱ ᱛᱟᱦᱮᱱᱟ, ᱟᱯᱮ ᱨᱮᱱ ᱡᱟᱦᱟᱸ ᱛᱤᱱᱟᱹᱜ ᱜᱚᱲᱚᱣᱟᱱ ᱦᱚᱲ ᱠᱚ ᱛᱟᱦᱮᱸ ᱠᱟᱱᱟ, ᱩᱱᱠᱩ ᱪᱮᱛᱟᱱ ᱨᱮ ᱛᱤᱦᱤᱧᱟᱜ ᱡᱟᱦᱟᱸ ᱠᱟᱨᱣᱟᱭ ᱦᱩᱭ ᱠᱟᱱ ᱛᱟᱦᱮᱱᱟ, ᱱᱚᱣᱟ ᱪᱮᱛᱟᱱ ᱨᱮ ᱟᱢᱟᱜ ᱪᱮᱫ ᱞᱟᱹᱭ ᱜᱚᱢᱠᱮ? ᱦᱮᱸ, ᱥᱟᱱᱟᱢ ᱠᱚᱜᱮ ᱡᱚᱦᱟᱨ᱾ ᱡᱟᱦᱟᱸᱭ ᱴᱨᱟᱭᱤᱵᱽ ᱴᱤᱵᱷᱤ ᱯᱮ ᱧᱮᱞᱮᱜᱼᱟ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ ᱟᱞᱮ ᱢᱮᱱᱟᱜ ᱞᱮᱭᱟ ᱱᱚᱜᱼᱚᱭ ᱵᱤᱠᱟᱥ ᱵᱷᱚᱵᱚᱱ ᱥᱟᱢᱟᱝ ᱨᱮᱜᱮ᱾ ᱢᱤᱫᱴᱤᱡ ᱥᱚᱨᱠᱟᱨᱤ ᱵᱷᱟᱵᱽᱛᱮ ᱢᱤᱫᱴᱤᱡ ᱴᱮᱱᱴ ᱠᱚ ᱛᱮᱭᱟᱨ ᱟᱠᱟᱫ ᱞᱮᱭᱟ, ᱡᱟᱛᱮ ᱥᱚᱢᱟᱵᱮᱥ ᱪᱟᱞᱟᱣ ᱤᱫᱤ ᱵᱟᱠᱷᱨᱟ ᱛᱮ᱾ ᱟᱨ ᱛᱮᱦᱮᱧ ᱥᱟᱹᱨᱤ ᱛᱮᱦᱚᱸ ᱠᱷᱩᱵ ᱠᱚᱥᱴᱚ ᱦᱚᱸ ᱵᱩᱡᱷᱟᱹᱜᱼᱟ᱾ ᱟᱨ ᱥᱟᱫᱷᱤᱱ ᱯᱷᱩᱨᱜᱟᱹᱞ ᱵᱷᱟᱨᱚᱛ ᱨᱮ 77 ᱵᱚᱪᱷᱚᱨ ᱵᱚᱱ ᱦᱩᱭᱱᱟ, ᱮᱱ ᱨᱮᱦᱚᱸ ᱵᱷᱟᱨᱚᱛ ᱨᱮ ᱡᱟᱦᱟᱸ ᱨᱟᱡᱽᱡᱚ ᱨᱮ, ᱡᱟᱦᱟᱸ ᱨᱮ ᱟᱵᱚ ᱵᱚᱱ ᱵᱟᱥᱮᱜᱼᱟ ᱥᱮ ᱡᱟᱦᱟᱸ ᱨᱟᱡᱽᱡᱚ ᱨᱮ ᱢᱮᱱᱟᱜ ᱵᱚᱱᱟ, ᱱᱚᱣᱟ ᱨᱟᱡᱽᱡᱚ ᱨᱮ ᱡᱮ ᱱᱚᱝᱠᱟ ᱫᱩᱨᱱᱤᱛᱤ ᱦᱩᱭ ᱠᱟᱱᱟ, ᱫᱩᱨᱱᱤᱛᱤ ᱠᱷᱟᱹᱛᱤᱨ ᱛᱮᱦᱮᱧ ᱟᱞᱮ ᱡᱳᱜᱽᱜᱚ ᱥᱮ ᱢᱟᱱᱮ ᱡᱳᱜᱽᱜᱚ ᱢᱟᱪᱮᱛ, ᱫᱩᱨᱱᱤᱛᱤ ᱠᱷᱟᱹᱛᱤᱨ ᱛᱮᱦᱮᱧ ᱡᱳᱜᱽᱜᱚ ᱢᱟᱪᱮᱛ ᱦᱚᱸ ᱟᱞᱮ ᱠᱤᱱᱛᱩ ᱦᱚᱨ ᱰᱟᱦᱟᱨ ᱨᱮ ᱱᱤᱛᱚᱜ ᱦᱚᱸ ᱞᱟᱹᱲᱦᱟᱹᱭ ᱢᱚᱭᱫᱟᱱ ᱨᱮ ᱢᱮᱱᱟᱜ ᱞᱮᱭᱟ᱾ ᱢᱮᱱᱠᱷᱟᱱ ᱛᱮᱦᱮᱧᱟᱜ ᱡᱟᱦᱟᱸ ᱜᱷᱚᱴᱚᱱᱟ, ᱥᱟᱹᱨᱤ ᱦᱚᱸ ᱠᱷᱩᱵ, 77 ᱵᱚᱪᱷᱚᱨ ᱯᱚᱨ ᱡᱟᱦᱟᱸ ᱜᱷᱚᱴᱚᱱᱟ ᱜᱷᱚᱴᱟᱣᱮᱱᱟ, ᱱᱚᱣᱟ ᱫᱚ ᱢᱟᱱᱮ ᱟᱵᱚ ᱥᱚᱢᱟᱡᱽ ᱨᱮ, ᱟᱵᱚ ᱱᱚᱣᱟ ᱥᱟᱶᱛᱟ ᱨᱮ, ᱥᱟᱶᱛᱮ ᱟᱵᱚ ᱱᱚᱣᱟ ᱡᱟᱦᱟᱸ ᱫᱤᱥᱚᱢ ᱞᱟᱹᱭ ᱜᱟᱱᱚᱜᱼᱟ, ᱢᱤᱫᱴᱤᱡ ᱞᱟᱡᱟᱣᱟᱱ ᱜᱷᱚᱴᱚᱱᱟ ᱠᱟᱱᱟ᱾ ᱪᱮᱫᱟᱜ ᱵᱟᱝ ᱥᱮ ᱱᱚᱣᱟ ᱫᱚ ᱨᱟᱡᱽᱡᱚ ᱥᱚᱨᱠᱟᱨ ᱠᱷᱟᱹᱛᱤᱨ, ᱪᱮᱫᱟᱜ ᱟᱵᱚᱣᱟᱜ ᱡᱟᱦᱟᱸ ᱥᱤᱠᱠᱷᱟ ᱵᱮᱵᱚᱥᱛᱷᱟ ᱡᱟᱦᱟᱸ ᱛᱟᱦᱮᱸ ᱠᱟᱱᱟ, ᱚᱱᱟ ᱥᱤᱠᱠᱷᱟ ᱵᱮᱵᱚᱥᱛᱷᱟ ᱛᱮ ᱢᱟᱱᱮ ᱡᱟᱦᱟᱸ ᱠᱚ ᱞᱟᱹᱭᱟ ᱩᱞᱚᱝᱜᱷᱚ ᱠᱟᱜᱼᱟᱭ, ᱢᱟᱱᱮ ᱚᱠᱟ ᱞᱮᱠᱟᱛᱮ ᱛᱮᱦᱮᱧ ᱟᱞᱮ ᱢᱟᱪᱮᱫ ᱡᱟᱦᱟᱸ ᱠᱚᱞᱮ ᱛᱟᱦᱮᱸ ᱠᱟᱱᱟ, ᱚᱱᱠᱟ ᱞᱮᱠᱟᱛᱮ ᱡᱮᱦᱮᱛᱩ ᱡᱟᱦᱟᱸ ᱢᱟᱱ ᱥᱚᱱᱢᱟᱱ ᱥᱟᱱᱟᱢᱟᱜ ᱦᱟᱥᱟ ᱫᱷᱩᱲᱤ ᱨᱮ ᱢᱮᱥᱟ ᱟᱠᱟᱫ ᱛᱟᱞᱮᱭᱟ, ᱚᱱᱟ ᱞᱮᱠᱟ ᱛᱮᱜᱮ ᱛᱮᱦᱮᱧ ᱦᱚᱸ ᱟᱞᱮ ᱞᱮ ᱤᱭᱟᱹ ᱞᱮᱜᱼᱟ, ᱚᱨᱫᱷᱮᱠ ᱥᱟᱵᱟᱜ ᱦᱚᱲᱢᱚ ᱛᱮ ᱛᱮᱦᱮᱧᱟᱜ ᱠᱚᱨᱢᱚᱥᱩᱪᱤ ᱛᱟᱦᱮᱸ ᱠᱟᱱ ᱛᱟᱞᱮᱭᱟ᱾ ᱢᱟᱱᱮ ᱱᱚᱰᱮ ᱟᱞᱮ ᱥᱤᱭᱟᱞᱫᱟ ᱠᱷᱚᱱᱟᱜ ᱱᱚᱵᱟᱱᱱᱚ ᱚᱵᱷᱤᱡᱟᱱ, ᱢᱮᱱᱠᱷᱟᱱ ᱯᱩᱞᱤᱥᱟᱜ ᱡᱟᱦᱟᱸ ᱞᱮᱠᱟ ᱚᱛᱛᱟᱪᱟᱨ, ᱯᱩᱞᱤᱥᱟᱜ ᱡᱟᱦᱟᱸ ᱞᱮᱠᱟ ᱢᱟᱱᱮ ᱥᱟᱥᱚᱱ ᱵᱮᱵᱚᱥᱛᱷᱟ, ᱡᱟᱦᱟᱸ ᱥᱚᱨᱠᱟᱨᱟᱜ ᱱᱤᱨᱫᱮᱥ ᱛᱮ ᱟᱞᱮ ᱠᱚᱨᱢᱚᱥᱩᱪᱤ ᱮᱛᱚᱦᱚᱵ ᱢᱟᱲᱟᱝ ᱨᱮᱜᱮ ᱡᱟᱦᱟᱸ ᱨᱮᱞᱣᱮ ᱥᱴᱮᱥᱚᱱ ᱛᱟᱦᱮᱸ ᱠᱟᱱᱟ, ᱥᱤᱭᱟᱞᱫᱟ ᱯᱞᱟᱴᱯᱷᱚᱨᱢ, ᱚᱸᱰᱮ ᱠᱷᱚᱱᱟᱜ ᱢᱟᱱᱮ ᱚᱱᱟ ᱵᱷᱤᱛᱤᱨ ᱵᱚᱞᱚ ᱠᱟᱛᱮ ᱟᱞᱮ ᱚᱸᱰᱮ ᱢᱤᱫ ᱢᱤᱫ ᱦᱚᱲ ᱛᱮ ᱴᱤᱪᱟᱨ ᱚᱠᱚᱭ ᱠᱟᱱᱟ ᱠᱚ, ᱚᱱᱠᱟ ᱞᱮᱠᱟᱛᱮ ᱫᱟᱠᱟ ᱡᱚᱢ ᱚᱠᱛᱚ ᱨᱮᱦᱚᱸ ᱡᱟᱦᱟᱸ ᱦᱳᱴᱮᱞ ᱠᱚᱨᱮ ᱫᱟᱠᱟ ᱞᱮ ᱡᱚᱢ, ᱚᱱᱠᱟ ᱵᱷᱟᱵᱛᱮ ᱟᱞᱮ ᱥᱟᱵ ᱤᱫᱤ ᱠᱟᱛᱮ ᱵᱮᱜᱽ ᱠᱚ ᱞᱟᱫᱮ ᱠᱟᱛᱮ ᱛᱷᱟᱱᱟ ᱨᱮᱠᱚ ᱤᱫᱤ ᱟᱠᱟᱫ ᱞᱮᱭᱟ᱾ ᱛᱚ ᱱᱚᱜᱼᱚ ᱱᱚᱝᱠᱟ ᱵᱮᱯᱟᱨ ᱠᱟᱱᱟ, ᱦᱩᱭᱩᱜ ᱠᱟᱱᱟ ᱟᱵᱚ ᱵᱷᱟᱨᱚᱛ ᱫᱤᱥᱚᱢ ᱨᱮ ᱱᱤᱛᱚᱜ ᱦᱚᱸ ᱯᱚᱥᱪᱤᱢ ᱵᱚᱝᱜᱚ ᱨᱮ ᱱᱚᱝᱠᱟ ᱫᱩᱨᱱᱤᱛᱤ ᱠᱟᱱᱟ, ᱡᱟᱦᱟᱸ ᱫᱩᱨᱱᱤᱛᱤ ᱠᱷᱟᱹᱛᱤᱨ ᱛᱮᱦᱮᱧ ᱟᱞᱮ ᱱᱩᱱᱟᱹᱜ ᱟᱢᱫᱟ ᱡᱳᱜᱽᱜᱚ ᱥᱤᱠᱠᱷᱚᱠ ᱦᱩᱭ ᱠᱟᱛᱮ ᱨᱮᱦᱚᱸ ᱨᱟᱥᱛᱟ ᱨᱮ ᱢᱮᱱᱟᱜ ᱞᱮ ᱜᱮᱭᱟ᱾ ᱱᱚᱜᱼᱚᱭ ᱱᱤᱛ ᱫᱷᱟᱹᱵᱤᱡ ᱦᱚᱸ ᱚᱱᱠᱟ ᱡᱟᱨᱢᱟ ᱵᱷᱟᱵᱛᱮ ᱫᱩᱲᱩᱵ ᱠᱚᱨᱟ, ᱜᱤᱛᱤᱡ ᱠᱚᱨᱟ ᱢᱮᱱᱟᱜ ᱞᱮ ᱜᱮᱭᱟ᱾ ᱚᱱᱠᱟ ᱞᱮᱠᱟ ᱛᱮᱞᱮ ᱞᱟᱹᱭᱟ, ᱱᱚᱣᱟ ᱨᱮᱭᱟᱜ ᱢᱩᱪᱟᱹᱫ ᱰᱟᱦᱟᱨ ᱪᱮᱫ ᱦᱩᱭ ᱫᱟᱲᱮᱭᱟᱜᱼᱟ, ᱚᱱᱟ ᱦᱚᱸ ᱦᱚᱭᱛᱳ ᱟᱞᱮ ᱴᱷᱮᱡ ᱫᱚ ᱵᱟᱹᱱᱩᱜ ᱟᱹᱱᱤᱡ᱾ ᱛᱚ ᱟᱞᱮ ᱱᱚᱣᱟ ᱜᱮᱞᱮ ᱞᱟᱹᱭᱮᱜᱼᱟ, ᱡᱟᱦᱟᱸ ᱥᱚᱨᱠᱟᱨᱟᱜ ᱡᱟᱦᱟᱸ ᱜᱮᱡᱮᱴ ᱥᱮ ᱡᱟᱦᱟᱸ ᱱᱳᱴᱤᱥ ᱮ ᱡᱟᱹᱨᱤ ᱟᱠᱟᱫ, ᱱᱳᱴᱤᱯᱷᱤᱠᱮᱥᱚᱱ ᱮ ᱮᱢ ᱟᱠᱟᱫ, ᱚᱱᱟᱨᱮ ᱞᱟᱹᱭ ᱟᱠᱟᱫ ᱯᱩᱱᱚᱨᱟᱭ ᱟᱵᱟᱨ ᱯᱚᱨᱤᱠᱠᱷᱟ ᱦᱟᱛᱟᱣᱟᱭ᱾ ᱠᱤᱱᱛᱩ ᱪᱮᱫᱟᱜ ᱢᱤᱫᱴᱤᱡ ᱪᱟᱹᱠᱨᱤ ᱯᱚᱨᱤᱠᱠᱷᱟ ᱨᱮ ᱮᱠᱟᱞ ᱜᱚᱝᱠᱮ, ᱡᱟᱦᱟᱸ ᱞᱮᱠᱟ ᱯᱚᱨᱤᱠᱠᱷᱟ ᱱᱳᱴᱤᱯᱷᱤᱠᱮᱥᱚᱱ ᱡᱟᱦᱟᱸ ᱱᱟᱣᱟ ᱠᱟᱛᱮ ᱡᱟᱹᱨᱤ ᱠᱟᱱᱟ, ᱱᱚᱣᱟ ᱱᱳᱴᱤᱯᱷᱤᱠᱮᱥᱚᱱ ᱨᱮ ᱡᱟᱦᱟᱸ ᱞᱮᱠᱟ ᱞᱟᱹᱭ ᱠᱟᱱᱟ ᱡᱮ ᱫᱚᱦᱲᱟ ᱫᱷᱟᱣ ᱛᱮ ᱯᱚᱨᱤᱠᱠᱷᱟ ᱮᱢ ᱨᱮᱭᱟᱜ ᱠᱟᱛᱷᱟ ᱞᱟᱹᱭᱚᱜ ᱠᱟᱱᱟ, ᱱᱚᱣᱟ ᱱᱳᱴᱤᱯᱷᱤᱠᱮᱥᱚᱱ ᱨᱮ ᱞᱟᱹᱭ ᱠᱟᱱᱟ᱾ ᱟᱫᱚ ᱪᱮᱫ ᱟᱯᱮ ᱨᱮᱵᱮᱱ ᱢᱮᱱᱟᱜ ᱯᱮᱭᱟ ᱱᱚᱣᱟ ᱫᱚᱦᱲᱟ ᱫᱷᱟᱣ ᱛᱮ ᱯᱚᱨᱤᱠᱠᱷᱟ ᱮᱢ ᱞᱟᱹᱜᱤᱫ ᱛᱮ? ᱛᱚ ᱜᱚᱝᱠᱮ, ᱢᱤᱫᱴᱤᱡ ᱠᱟᱛᱷᱟ ᱜᱮ ᱟᱹᱞᱤᱧ ᱞᱤᱧ ᱞᱟᱹᱭᱟ, ᱱᱚᱣᱟ ᱱᱩᱱᱟᱹᱜ ᱫᱤᱱ ᱫᱷᱟᱹᱵᱤᱡ ᱟᱵᱚ ᱯᱷᱩᱨᱜᱟᱹᱞ ᱵᱷᱟᱨᱚᱛ ᱨᱮ ᱢᱮᱱᱟᱜ ᱵᱚᱱᱟ, ᱡᱟᱦᱟᱸ ᱯᱚᱨᱤᱠᱠᱷᱟ ᱨᱮᱜᱮ, ᱡᱮᱦᱮᱛᱩ ᱱᱚᱣᱟ ᱢᱟᱪᱮᱫ ᱯᱚᱨᱤᱠᱠᱷᱟ ᱠᱟᱱᱟ, ᱢᱤᱫ ᱫᱷᱟᱣ ᱜᱮ ᱯᱚᱨᱤᱠᱠᱷᱟ ᱦᱩᱭᱩᱜᱼᱟ, ᱢᱤᱫᱴᱤᱡ ᱪᱟᱹᱠᱨᱤ ᱞᱟᱹᱜᱤᱫ ᱫᱚ ᱢᱤᱫ ᱫᱷᱟᱣ ᱜᱮ ᱯᱚᱨᱤᱠᱠᱷᱟ ᱦᱩᱭᱩᱜᱼᱟ, ᱢᱮᱱᱠᱷᱟᱱ ᱡᱳᱜᱽᱜᱚᱛᱟ ᱦᱚᱸ ᱢᱤᱫ ᱫᱷᱟᱣ ᱜᱮ ᱮᱢ ᱜᱟᱱᱚᱜᱼᱟ, ᱢᱮᱱᱠᱷᱟᱱ ᱵᱟᱨ ᱵᱟᱨ ᱪᱤᱠᱟᱹᱛᱮ ᱜᱟᱱᱚᱜᱼᱟ ᱢᱤᱫᱴᱤᱡ ᱪᱟᱹᱠᱨᱤ ᱞᱟᱹᱜᱤᱫ? ᱟᱞᱮ ᱫᱚ ᱡᱳᱜᱽᱜᱚ ᱢᱟᱪᱮᱫ ᱠᱟᱱᱟᱞᱮ᱾ ᱛᱚ ᱚᱱᱠᱟ ᱞᱮᱠᱟᱛᱮ ᱟᱞᱮ ᱞᱮ ᱞᱟᱹᱭᱟ, ᱡᱮᱦᱮᱛᱩ ᱢᱤᱫ ᱫᱷᱟᱣ ᱯᱚᱨᱤᱠᱠᱷᱟ ᱮᱢ ᱠᱟᱛᱮ ᱡᱳᱜᱽᱜᱚ ᱵᱷᱟᱵᱛᱮ ᱪᱟᱹᱠᱨᱤ ᱞᱮ ᱧᱟᱢ ᱟᱠᱟᱫ, ᱛᱚ ᱛᱚ ᱚᱱᱟ ᱞᱮᱠᱟᱛᱮ ᱟᱞᱮ ᱞᱮ ᱞᱟᱹᱭᱮᱜᱼᱟ, ᱟᱫᱚ ᱯᱚᱨᱤᱠᱠᱷᱟ ᱫᱚ ᱵᱟᱝᱞᱮ ᱮᱢᱟ᱾ ᱥᱚᱨᱠᱟᱨ ᱡᱟᱦᱟᱸ ᱞᱮᱠᱟᱛᱮ ᱫᱩᱨᱱᱤᱛᱤ ᱠᱟᱭ, ᱚᱱᱟ ᱫᱟᱭ ᱫᱚ ᱟᱡᱟᱜ ᱠᱟᱱᱟ᱾ ᱟᱡ ᱪᱮᱫ ᱞᱮᱠᱟ ᱵᱷᱟᱵᱛᱮ ᱯᱩᱱᱚᱨᱵᱚᱦᱟᱞ ᱞᱮᱭᱟ, ᱚᱱᱟ ᱫᱚ ᱟᱡᱟᱜ ᱫᱟᱭᱤᱛᱛᱚ ᱠᱟᱱᱟ᱾ ᱢᱮᱱᱠᱷᱟᱱ ᱟᱡᱟᱜ ᱫᱟᱹᱭ ᱠᱷᱟᱹᱛᱤᱨ ᱟᱞᱮ ᱪᱮᱫᱟᱜ ᱥᱟᱥᱛᱤ ᱞᱮ ᱧᱟᱢᱟ? ᱟᱞᱮ ᱫᱚ ᱟᱨ ᱥᱚᱨᱠᱟᱨ ᱴᱷᱮᱱ ᱱᱚᱣᱟ ᱜᱮ ᱛᱟᱞᱮ ᱫᱟᱹᱵᱤ, ᱟᱞᱮ ᱫᱚ ᱯᱚᱨᱤᱠᱠᱷᱟ ᱵᱟᱝ ᱮᱢ ᱠᱟᱛᱮ ᱡᱟᱦᱟᱸ ᱞᱮᱠᱟᱛᱮ ᱟᱡ ᱮ ᱠᱩᱢᱵᱽᱲᱩ ᱟᱠᱟᱫ, ᱟᱡ ᱡᱟᱦᱟᱸ ᱞᱮᱠᱟ ᱟᱡ ᱨᱮᱱ ᱱᱮᱛᱟ ᱢᱚᱱᱛᱨᱤ ᱥᱮ ᱟᱡ ᱨᱮᱱ ᱡᱟᱦᱟᱸ ᱯᱚᱨᱥᱚᱫ ᱠᱚ ᱫᱩᱨᱱᱤᱛᱤ ᱨᱮ ᱡᱩᱠᱛᱚ ᱢᱮᱱᱟᱜ ᱠᱚᱣᱟ, ᱩᱱᱠᱩ ᱟᱠᱚ ᱵᱷᱟᱵᱛᱮ ᱥᱟᱥᱛᱤ ᱠᱚ ᱧᱟᱢᱟ᱾ ᱢᱮᱱᱠᱷᱟᱱ ᱟᱞᱮ ᱫᱚ ᱱᱤᱨᱫᱳᱥ ᱠᱟᱱᱟᱞᱮ᱾ ᱟᱞᱮ ᱫᱚ ᱡᱟᱦᱟᱸ SSC ᱨᱮᱭᱟᱜ ᱡᱟᱦᱟᱸ ᱥᱤᱥᱴᱮᱢ ᱛᱟᱦᱮᱸ ᱠᱟᱱᱟ, ᱯᱨᱚᱛᱷᱚᱢ ᱯᱷᱚᱨᱢ ᱯᱷᱤᱞᱟᱯ ᱠᱷᱚᱱᱟᱜ ᱟᱨᱟᱢᱵᱷᱚ ᱠᱟᱛᱮ, ᱠᱟᱣᱩᱱᱥᱤᱞᱤᱝ ᱠᱷᱚᱱᱟᱜ ᱟᱨᱟᱢᱵᱷᱚ ᱠᱟᱛᱮ, ᱯᱨᱚᱛᱛᱮᱠᱴᱤ ᱯᱟᱨᱴ ᱟᱞᱮ ᱚᱱᱟ ᱠᱚᱞᱮ ᱩᱛᱛᱤᱨᱱᱚ ᱠᱟᱱᱟ ᱥᱮ ᱚᱱᱟ ᱠᱚᱞᱮ ᱡᱤᱛᱠᱟᱹᱨ ᱠᱟᱛᱮ ᱟᱞᱮ ᱢᱤᱫᱴᱤᱡ ᱡᱟᱭᱜᱟ ᱨᱮᱞᱮ 7 ᱵᱚᱪᱷᱚᱨ ᱞᱮ ᱪᱟᱹᱠᱨᱤ ᱟᱠᱟᱫ᱾ ᱚᱱᱟ ᱛᱟᱭᱱᱚᱢ ᱦᱚᱸ ᱡᱩᱫᱤ ᱱᱚᱣᱟ ᱚᱵᱚᱥᱛᱷᱟ ᱦᱩᱭᱩᱜᱼᱟ, ᱱᱚᱣᱟ ᱫᱚ ᱠᱷᱩᱵ ᱢᱟᱱᱮ ᱟᱵᱚᱣᱟᱜ ᱤᱭᱟᱹᱨᱮ ᱠᱷᱩᱵ ᱜᱮ ᱠᱷᱟᱨᱟᱯ ᱵᱮᱯᱟᱨᱚᱜ ᱠᱟᱱᱟ᱾ ᱚᱱᱟ ᱠᱷᱟᱹᱛᱤᱨ ᱟᱞᱮᱭᱟᱜ ᱥᱩᱫᱷᱩ ᱱᱚᱣᱟ ᱜᱮ ᱛᱟᱞᱮ ᱢᱮᱱ, ᱟᱞᱮ ᱥᱚᱨᱠᱟᱨ ᱴᱷᱮᱱ ᱵᱟᱨ ᱵᱟᱨ ᱫᱮᱠᱷᱟ ᱨᱮᱭᱟᱜ ᱞᱮ ᱪᱮᱥᱴᱟ ᱟᱠᱟᱫ ᱡᱮ ᱥᱤᱠᱠᱷᱟ ᱢᱚᱱᱛᱨᱤ ᱴᱷᱮᱱ ᱟᱨ ᱱᱚᱰᱮ ᱟᱵᱚ ᱯᱚᱥᱪᱤᱢ ᱵᱚᱝᱜᱚ ᱡᱟᱦᱟᱸᱭ ᱢᱩᱠᱠᱷᱚ ᱢᱚᱱᱛᱨᱤ ᱢᱮᱱᱟᱭᱟ, ᱩᱱᱠᱤᱱ ᱥᱟᱞᱟᱜ ᱵᱟᱨ ᱵᱟᱨ ᱫᱮᱠᱷᱟ ᱨᱮᱭᱟᱜ ᱠᱩᱨᱩᱢᱩᱴᱩ ᱟᱠᱟᱫ, ᱠᱤᱱᱛᱩ ᱩᱱᱠᱤᱱ ᱟᱞᱮᱭᱟᱜ ᱢᱤᱫ ᱠᱟᱛᱷᱟ ᱦᱚᱸ ᱵᱟᱝᱠᱤᱱ ᱟᱸᱡᱚᱢ ᱟᱠᱟᱫᱼᱟ᱾ ᱛᱟᱦᱚᱞᱮ ᱛᱮᱦᱮᱧ ᱡᱩᱫᱤ ᱟᱵᱚ ᱯᱚᱥᱪᱤᱢ ᱵᱚᱝᱜᱚ ᱥᱚᱨᱠᱟᱨ ᱟᱵᱚ ᱡᱷᱚᱛᱚ ᱦᱚᱲ ᱨᱤᱱᱤᱡ ᱥᱚᱨᱠᱟᱨ ᱠᱟᱱᱟᱭ, ᱛᱟᱦᱚᱞᱮ ᱪᱮᱫᱟᱜ ᱛᱮᱦᱮᱧ ᱟᱞᱮ ᱥᱤᱠᱠᱷᱟ ᱵᱮᱵᱚᱥᱛᱷᱟ ᱫᱷᱚᱝᱥᱚᱜ ᱠᱟᱱᱟ, ᱟᱵᱚᱣᱟᱜ ᱱᱚᱣᱟ ᱡᱟᱦᱟᱸ ᱯᱚᱥᱪᱤᱢ ᱵᱚᱝᱜᱚ ᱥᱤᱠᱠᱷᱟ ᱵᱮᱵᱚᱥᱛᱷᱟ ᱫᱷᱚᱝᱥᱚ ᱪᱟᱞᱟᱜ ᱠᱟᱱᱟ, ᱛᱟᱦᱚᱞᱮ ᱱᱚᱣᱟ ᱢᱩᱦᱩᱨᱛᱚ ᱨᱮ ᱪᱮᱫᱟᱜ ᱟᱞᱮ ᱥᱟᱞᱟᱜ ᱵᱟᱝ ᱫᱮᱠᱷᱟ ᱠᱟᱛᱮ ᱛᱟᱞᱟ ᱧᱤᱫᱟᱹ, ᱦᱚᱞᱟ ᱛᱟᱞᱟ ᱧᱤᱫᱟᱹ ᱦᱤᱞᱳᱜ ᱱᱳᱴᱤᱯᱷᱤᱠᱮᱥᱚᱱ ᱮ ᱡᱟᱹᱨᱤ ᱟᱠᱟᱫ ᱪᱟᱹᱠᱨᱤ ᱦᱟᱛᱟᱣ ᱞᱟᱹᱜᱤᱫ? ᱱᱚᱣᱟ ᱠᱚᱫᱚ ᱠᱷᱩᱵ ᱢᱟᱱᱮ ᱠᱚᱥᱴᱚᱠᱚᱨ ᱵᱮᱯᱟᱨ ᱮᱵᱚᱝ ᱡᱟᱦᱟᱸ ᱥᱳᱨᱮᱪᱟᱨᱤ ᱥᱟᱥᱚᱱ ᱵᱮᱵᱚᱥᱛᱷᱟ ᱞᱟᱹᱜᱩᱜ ᱠᱟᱱ ᱞᱮᱠᱟ ᱵᱩᱡᱷᱟᱹᱜ ᱠᱟᱱᱟ᱾ ᱮᱠᱟᱞ, ᱥᱟᱶ ᱥᱟᱶᱛᱮ ᱢᱤᱫᱴᱮᱱ ᱢᱟᱨᱟᱝ ᱠᱟᱛᱷᱟ ᱱᱚᱣᱟ ᱦᱚᱸ ᱵᱟᱲᱟᱭᱚᱜ ᱠᱟᱱᱟ ᱡᱮ ᱛᱤᱦᱤᱧ ᱡᱟᱦᱟᱸ ᱞᱮᱠᱟ ᱪᱤᱛᱟᱹᱨ ᱧᱮᱞ ᱟᱠᱟᱱᱟ, ᱵᱟᱝ ᱥᱤᱭᱟᱞᱫᱟ ᱴᱷᱮᱱ ᱡᱟᱦᱟᱸ ᱞᱮᱠᱟ ᱪᱤᱛᱟᱹᱨ ᱧᱮᱞ ᱟᱠᱟᱱᱟ, ᱥᱟᱶ ᱥᱟᱶᱛᱮ ᱟᱨᱦᱚᱸ ᱟᱹᱰᱤ ᱜᱟᱱ ᱴᱚᱴᱷᱟ ᱨᱮᱜᱮ ᱡᱟᱦᱟᱸ ᱞᱮᱠᱟ ᱪᱤᱛᱟᱹᱨ ᱧᱮᱞ ᱟᱠᱟᱱᱟ ᱡᱮ ᱟᱯᱮ ᱡᱟᱦᱟᱸ ᱞᱮᱠᱟ ᱦᱮᱱᱚᱥᱛᱟ ᱠᱟᱛᱮ ᱡᱟᱦᱟᱸ ᱞᱮᱠᱟ ᱜᱟᱹᱰᱤ ᱨᱮᱠᱚ ᱞᱟᱫᱮ ᱟᱠᱟᱫ ᱯᱮᱭᱟ ᱠᱚ, ᱡᱟᱦᱟᱸ ᱞᱮᱠᱟ ᱧᱮᱞᱚᱜ ᱠᱟᱱᱟ ᱡᱮ ᱟᱹᱰᱤ ᱜᱟᱱ ᱢᱟᱪᱮᱫ ᱵᱤᱨᱳᱫᱷ ᱨᱮᱠᱚ ᱯᱷᱮᱰᱚᱜ ᱠᱟᱱ ᱛᱟᱦᱮᱱᱟ, ᱵᱤᱨᱳᱫᱷ ᱠᱚ ᱥᱚᱫᱚᱨᱮᱫ ᱠᱟᱱ ᱛᱟᱦᱮᱱᱟ, ᱢᱮᱱᱠᱷᱟᱱ ᱩᱱᱠᱩ ᱯᱨᱤᱡᱟᱨᱵᱷ ᱵᱷᱮᱱ ᱨᱮᱠᱚ ᱨᱟᱠᱟᱵ ᱤᱫᱤ ᱟᱠᱟᱫ ᱠᱚᱣᱟ᱾ ᱱᱚᱣᱟ ᱵᱟᱵᱚᱫ ᱛᱮ ᱟᱢ ᱪᱮᱫ ᱮᱢ ᱞᱟᱹᱭᱟ ᱜᱚᱝᱠᱮ? ᱱᱚᱣᱟ ᱤᱫᱤ ᱠᱟᱛᱮ ᱱᱚᱣᱟ ᱢᱤᱫᱴᱤᱡ ᱜᱮ ᱞᱟᱹᱭ ᱜᱟᱱᱚᱜᱼᱟ, ᱠᱟᱨᱚᱱ ᱩᱱᱠᱩ ᱫᱚ ᱦᱟᱸᱜ ᱱᱤᱛᱚᱜ ᱪᱷᱟᱲ ᱠᱚ ᱧᱟᱢ ᱟᱠᱟᱫ ᱥᱮ ᱩᱱᱠᱩ ᱫᱚ ᱪᱷᱟᱲ ᱠᱟᱜ ᱠᱚᱣᱟ ᱠᱚ᱾ ᱛᱟᱦᱚᱞᱮ ᱱᱚᱣᱟ ᱢᱤᱫᱴᱤᱡ ᱠᱟᱨᱚᱱ ᱦᱩᱭᱩᱜ ᱠᱟᱱᱟ, ᱱᱩᱭ ᱥᱚᱨᱠᱟᱨ ᱥᱚᱵ ᱥᱚᱢᱚᱭ ᱪᱤᱱᱛᱟᱹᱭᱮᱫᱼᱟ ᱪᱤᱠᱟᱹ ᱞᱮᱠᱟᱛᱮ ᱱᱚᱣᱟ ᱟᱱᱫᱳᱞᱚᱱ ᱴᱟᱜ ᱛᱷᱟᱢᱟᱣ ᱜᱟᱱᱚᱜᱼᱟ, ᱪᱤᱠᱟᱹ ᱞᱮᱠᱟᱛᱮ ᱱᱩᱠᱩ ᱪᱷᱚᱛᱨᱚ ᱵᱷᱚᱝᱜᱚ ᱠᱟᱛᱮ ᱡᱟᱛᱮ ᱱᱚᱰᱮ ᱯᱨᱚᱵᱷᱟᱵᱽ ᱡᱟᱛᱮ ᱯᱚᱥᱪᱤᱢ ᱵᱚᱝᱜᱚ ᱨᱮ ᱟᱞᱚ ᱧᱩᱨᱩᱜ ᱢᱟ ᱮᱵᱚᱝ ᱟᱡᱟᱜ ᱡᱟᱦᱟᱸ ᱫᱳᱥ ᱛᱨᱩᱴᱤ ᱡᱟᱛᱮ ᱟᱞᱮ ᱟᱞᱚᱞᱮ ᱥᱟᱵ ᱨᱟᱠᱟᱵ ᱢᱟ, ᱚᱱᱟᱜᱮ ᱪᱮᱥᱴᱟ ᱢᱮᱱᱟᱜ ᱛᱟᱭᱟ᱾ ᱩᱱᱠᱩ ᱯᱩᱞᱤᱥ ᱯᱨᱚᱥᱟᱥᱚᱱ ᱴᱷᱮᱱ ᱵᱟᱨ ᱵᱟᱨ ᱩᱱᱠᱩ ᱠᱚᱴᱷᱮᱱᱮ ᱱᱤᱨᱫᱮᱥᱮ ᱡᱟᱹᱨᱤ ᱟᱠᱟᱫ ᱡᱟᱛᱮ ᱠᱳᱱᱳ ᱢᱚᱛᱮ ᱱᱩᱠᱩ ᱟᱱᱫᱳᱞᱚᱱ ᱟᱞᱚ ᱠᱚ ᱫᱟᱲᱮᱭᱟᱜ ᱢᱟ, ᱮᱵᱚᱝ ᱟᱱᱫᱳᱞᱚᱱ ᱞᱮᱠᱷᱟᱱ ᱯᱚᱨᱚᱵᱚᱨᱛᱤ ᱨᱮ ᱟᱡᱟᱜ ᱡᱟᱦᱟᱸ ᱢᱟᱱᱮ ᱨᱟᱡᱽᱱᱤᱛᱤᱠ ᱚᱵᱚᱥᱛᱷᱟ ᱚᱱᱟ ᱡᱟᱭᱜᱟ ᱨᱮ ᱮᱯᱷᱮᱠᱴ ᱵᱟᱠᱷᱟᱱ ᱡᱟᱦᱟᱱᱟᱜ ᱜᱮ ᱯᱨᱚᱵᱞᱮᱢ ᱧᱩᱨ ᱫᱟᱲᱮᱭᱟᱜᱼᱟ᱾ ᱚᱱᱟ ᱠᱷᱟᱹᱛᱤᱨ ᱩᱱᱤ ᱟᱡ ᱢᱚᱱᱮ ᱢᱚᱫᱽᱫᱷᱮ ᱨᱮ ᱢᱤᱫᱴᱤᱡ ᱵᱚᱛᱚᱨ ᱥᱤᱨᱡᱚᱱ ᱟᱠᱟᱱ ᱛᱟᱭᱟ᱾ ᱮᱵᱚᱝ ᱚᱱᱟ ᱵᱚᱛᱚᱨ ᱛᱟᱞᱟ ᱛᱮᱜᱮ ᱟᱞᱮ ᱡᱟᱛᱮ ᱚᱱᱟ ᱟᱱᱫᱳᱞᱚᱱ ᱠᱷᱚᱱᱟᱜ ᱟᱱᱫᱳᱞᱚᱱᱴᱟᱜ ᱜᱚᱛᱤ ᱟᱞᱚ ᱵᱟᱲᱦᱟᱜ ᱢᱟ ᱮᱵᱚᱝ ᱟᱱᱫᱳᱞᱚᱱ ᱡᱟᱛᱮ ᱫᱷᱟᱢᱟ ᱪᱟᱵᱟᱜ ᱢᱟ, ᱚᱱᱟ ᱜᱮ ᱛᱟᱭ ᱢᱩᱞ ᱩᱫᱽᱫᱮᱥᱥᱚ᱾ ᱢᱮᱱᱠᱷᱟᱱ ᱟᱞᱮᱭᱟᱜ ᱫᱚ ᱡᱷᱚᱛᱚ ᱦᱚᱲ, ᱥᱟᱱᱟᱢ ᱦᱚᱲ ᱡᱟᱦᱟᱸ ᱡᱳᱜᱽᱜᱚ ᱥᱤᱠᱠᱷᱚᱠ ᱢᱤᱫᱴᱤᱡ ᱜᱮ ᱛᱟᱞᱮ ᱠᱟᱛᱷᱟ, ᱢᱤᱫ ᱫᱷᱟᱣ ᱡᱳᱜᱽᱜᱚᱛᱟ ᱨᱮᱭᱟᱜ ᱯᱚᱨᱤᱠᱠᱷᱟ ᱞᱮ ᱮᱢ ᱟᱠᱟᱫᱼᱟ, ᱚᱱᱟ ᱵᱷᱟᱵᱛᱮ 7 ᱵᱚᱪᱷᱚᱨ ᱞᱮ ᱪᱟᱹᱠᱨᱤ ᱟᱠᱟᱫᱼᱟ, ᱟᱨ ᱫᱚ ᱵᱟᱝᱟ, ᱟᱨ ᱫᱚ ᱠᱳᱱᱳ ᱢᱚᱛᱮ ᱟᱞᱮ ᱫᱚ ᱡᱳᱜᱽᱜᱚᱛᱟ ᱨᱮᱭᱟᱜ ᱯᱚᱨᱤᱠᱠᱷᱟ ᱨᱮ ᱫᱚ ᱵᱟᱞᱮ ᱫᱩᱲᱩᱵᱼᱟ᱾ ᱟᱞᱮ ᱫᱚ ᱡᱟᱦᱟᱸ ᱞᱮᱠᱟᱛᱮ ᱯᱨᱚᱛᱷᱚᱢ ᱠᱷᱚᱱᱟᱜ ᱞᱮ ᱪᱟᱹᱠᱨᱤ ᱞᱮᱜᱼᱟ, ᱟᱵᱟᱨ ᱚᱱᱠᱟ ᱜᱮ ᱯᱩᱱᱚᱨᱵᱚᱦᱟᱞ ᱢᱟᱞᱮ ᱥᱠᱩᱞ ᱨᱮ, ᱡᱟᱦᱟᱸ ᱞᱮᱠᱟ ᱥᱚᱥᱚᱱᱢᱟᱱ ᱛᱮ ᱥᱠᱩᱞ ᱨᱮ ᱜᱤᱫᱽᱨᱟᱹ ᱠᱚᱞᱮ ᱯᱟᱲᱦᱟᱣᱮᱫ ᱠᱚ ᱛᱟᱦᱮᱸᱫ, ᱚᱱᱠᱟ ᱜᱮ ᱜᱤᱫᱽᱨᱟᱹ ᱡᱟᱛᱮ ᱞᱮ ᱯᱟᱲᱦᱟᱣ ᱠᱚᱢᱟ, ᱚᱱᱟ ᱜᱮ ᱛᱟᱞᱮ ᱫᱟᱹᱵᱤ᱾ ᱢᱮᱱᱠᱷᱟᱱ ᱥᱚᱨᱠᱟᱨ ᱢᱟ ᱱᱚᱰᱮ ᱞᱟᱹᱭᱮᱫ ᱠᱟᱱ ᱜᱮᱭᱟ ᱡᱮ ᱟᱯᱮᱭᱟᱜ ᱡᱟᱦᱟᱸ ᱞᱮᱠᱟ ᱥᱩᱯᱨᱤᱢ ᱠᱳᱨᱴ ᱡᱟᱦᱟᱸ ᱞᱮᱠᱟ ᱟᱸᱫᱮ ᱮᱢ ᱠᱟᱫ ᱛᱟᱦᱮᱱᱟ ᱡᱮ ᱱᱳᱴᱤᱯᱷᱤᱠᱮᱥᱚᱱ ᱡᱟᱹᱨᱤ ᱦᱩᱭᱩᱜᱼᱟ, 31 ᱨᱮ ᱡᱟᱦᱟᱸ ᱞᱮᱠᱟ ᱱᱳᱴᱤᱯᱷᱤᱠᱮᱥᱚᱱ ᱡᱟᱹᱨᱤ ᱦᱩᱭᱩᱜᱼᱟ, ᱡᱟᱹᱨᱤ ᱠᱟᱫᱟᱭ, ᱢᱮᱱᱠᱷᱟᱱ ᱱᱚᱣᱟ ᱨᱮ ᱟᱯᱮ ᱯᱟᱦᱴᱟ ᱠᱷᱚᱱᱟᱜ ᱨᱮᱵᱮᱱ ᱨᱮ ᱡᱟᱦᱟᱸ ᱞᱮᱠᱟ ᱧᱮᱞᱚᱜ ᱠᱟᱱᱟ ᱡᱮ ᱟᱯᱮ ᱵᱟᱝ ᱯᱮ ᱨᱮᱵᱮᱱᱚᱜ ᱠᱟᱱᱟ, ᱢᱮᱱᱠᱷᱟᱱ ᱟᱭᱤᱱ ᱞᱮᱠᱟᱛᱮ ᱡᱟᱦᱟᱸ ᱞᱮᱠᱟ ᱥᱩᱯᱨᱤᱢ ᱠᱳᱨᱴ ᱡᱟᱦᱟᱸ ᱞᱮᱠᱟ ᱥᱚᱨᱠᱟᱨ ᱨᱮ ᱟᱸᱫᱮ ᱮᱢᱟᱫᱮ ᱛᱟᱦᱮᱱᱟ ᱡᱮ ᱵᱟᱝ ᱱᱳᱴᱤᱯᱷᱤᱠᱮᱥᱚᱱ ᱡᱟᱹᱨᱤ ᱦᱩᱭᱩᱜᱼᱟ, ᱛᱚ ᱮᱱᱛᱮ ᱨᱮᱦᱚᱸ ᱱᱚᱣᱟ ᱡᱟᱦᱟᱸ ᱞᱮᱠᱟ ᱟᱯᱮ ᱯᱟᱦᱴᱟ ᱠᱷᱚᱱᱟᱜ ᱡᱟᱦᱟᱸ ᱞᱮᱠᱟ ᱧᱮᱞᱚᱜ ᱠᱟᱱᱟ ᱡᱮ ᱟᱞᱮ ᱵᱤᱰᱟᱹᱣ ᱨᱮ ᱵᱟᱞᱮ ᱫᱩᱲᱩᱵᱼᱟ, ᱟᱫᱚ ᱪᱮᱫ ᱜᱚᱝᱠᱮ ᱫᱟᱨᱟᱭ ᱠᱟᱱ ᱚᱠᱛᱚ ᱨᱮ ᱟᱯᱮ ᱪᱮᱫ ᱯᱮ ᱠᱷᱚᱡᱚᱜ ᱠᱟᱱᱟ ᱡᱮ ᱥᱚᱨᱠᱟᱨ ᱱᱚᱝᱠᱟ ᱠᱟᱹᱢᱤ ᱞᱮᱠᱷᱟᱱ ᱛᱚᱵᱮ ᱮᱱᱮ ᱠᱷᱟᱱ ᱜᱮ ᱟᱞᱮ ᱫᱚᱞᱮ ᱨᱮᱵᱮᱱᱟ ᱜᱚᱝᱠᱮ? ᱦᱮᱸ, ᱛᱟᱦᱞᱮ ᱢᱤᱫᱴᱤᱡ ᱡᱤᱱᱤᱥ ᱧᱮᱞ ᱵᱤᱱ, ᱥᱩᱯᱨᱤᱢ ᱠᱳᱨᱴ ᱨᱮᱭᱟᱜ ᱡᱟᱦᱟᱸ ᱨᱟᱭ ᱮᱢ ᱞᱮᱭᱟ, ᱛᱚ ᱚᱱᱟ ᱢᱟᱲᱟᱝ ᱨᱮᱦᱚᱸ ᱦᱟᱭ ᱠᱳᱨᱴ ᱨᱮ ᱢᱤᱫᱴᱤᱡ ᱨᱟᱭ ᱮᱢ ᱞᱮᱫ ᱛᱟᱦᱮᱸᱫ, ᱚᱱᱟᱨᱮ ᱞᱟᱹᱭ ᱞᱮᱫ ᱛᱟᱦᱮᱸᱫ, ᱥᱚᱨᱠᱟᱨ ᱠᱚ ᱞᱟᱹᱭ ᱟᱫᱮ ᱛᱟᱦᱮᱸᱫ, ᱡᱟᱦᱟᱸ ᱟᱢᱟᱜ ᱡᱟᱦᱟᱸ OMR seat ᱠᱚ ᱢᱮᱱᱟᱜᱼᱟ ᱮᱵᱚᱝ ᱡᱳᱜᱽᱜᱚ ᱚᱡᱳᱜᱽᱜᱚ ᱨᱮᱭᱟᱜ ᱡᱟᱦᱟᱸ ᱞᱤᱥᱴ, ᱚᱱᱟ ᱠᱚ ᱟᱢ ᱠᱤᱱᱛᱩ ᱤᱭᱟᱹ ᱴᱷᱮᱡ, ᱢᱟᱱᱮ ᱟᱞᱮ ᱴᱷᱮᱡ ᱡᱚᱢᱟᱭ ᱢᱮ᱾ ᱠᱤᱱᱛᱩ ᱩᱱᱤ ᱠᱳᱱᱳ ᱢᱚᱛᱮ ᱦᱟᱭ ᱠᱳᱨᱴ ᱨᱮᱭᱟᱜ ᱵᱚᱞᱚ, ᱥᱩᱯᱨᱤᱢ ᱠᱳᱨᱴ ᱨᱮᱭᱟᱜ ᱠᱳᱱᱳ ᱠᱟᱛᱷᱟ ᱵᱟᱭ ᱢᱟᱱᱱᱚ ᱟᱠᱟᱫ᱾ ᱠᱤᱱᱛᱩ ᱛᱮᱦᱮᱧ ᱟᱡ ᱨᱮᱱ ᱠᱩᱢᱵᱽᱲᱩ, ᱟᱡ ᱨᱮᱱ ᱡᱟᱦᱟᱸ ᱵᱷᱟᱵ ᱛᱮᱠᱚ ᱫᱩᱨᱱᱤᱛᱤ ᱟᱠᱟᱫ, ᱚᱱᱟ ᱩᱠᱩ ᱠᱷᱟᱹᱛᱤᱨ ᱜᱮ, ᱟᱡ ᱩᱠᱩ ᱠᱷᱟᱹᱛᱤᱨ ᱜᱮ ᱛᱮᱦᱮᱧ ᱯᱚᱨᱤᱠᱠᱷᱟ ᱮᱢ ᱛᱮ ᱵᱟᱫᱽᱫᱷᱚᱭᱮᱫ ᱞᱮᱭᱟᱭ᱾ ᱟᱞᱮ ᱫᱚ ᱚᱱᱟᱜᱮ ᱥᱩᱫᱷᱩ ᱟᱞᱮᱭᱟᱜ ᱥᱤᱥᱴᱮᱢ ᱫᱚ ᱪᱮᱫ? ᱟᱞᱮᱭᱟᱜ ᱥᱤᱥᱴᱮᱢ ᱡᱩᱫᱤ ᱯᱚᱨᱤᱠᱠᱷᱟ ᱞᱮ ᱮᱢᱟ, ᱛᱟᱦᱞᱮ ᱟᱞᱮᱭᱟᱜ ᱡᱟᱦᱟᱸ ᱠᱚ ᱥᱤᱥᱴᱮᱢ ᱢᱮᱱᱟᱜᱼᱟ, ᱟᱞᱮ ᱫᱚ ᱯᱚᱨᱤᱠᱠᱷᱟ ᱵᱟᱝ ᱮᱢ ᱠᱟᱛᱮ ᱡᱩᱫᱤ ᱟᱡ ᱯᱩᱱᱚᱨᱵᱷᱟᱵ ᱛᱮ ᱟᱡ ᱯᱩᱱᱚᱨᱵᱚᱦᱟᱞ ᱫᱟᱲᱮᱭᱟᱞᱮᱭᱟᱭ, ᱛᱟᱦᱞᱮ ᱟᱞᱮ ᱫᱚ ᱚᱱᱟᱨᱮ ᱨᱮᱵᱮᱱ ᱢᱮᱱᱟᱜ ᱞᱮᱭᱟ᱾ ᱚᱱᱟ ᱥᱟᱶ ᱥᱟᱶᱛᱮ ᱡᱩᱫᱤ ᱟᱡ ᱯᱚᱨᱤᱠᱠᱷᱟ ᱨᱮᱞᱮ ᱫᱩᱲᱩᱵᱼᱟ, ᱠᱤᱱᱛᱩ ᱟᱞᱮ ᱠᱤᱱᱛᱩ ᱯᱚᱨᱤᱠᱠᱷᱟ ᱨᱮ ᱯᱟᱥ ᱯᱷᱮᱞ ᱚᱱᱟ ᱫᱚ ᱯᱚᱨᱮᱨ ᱵᱮᱯᱟᱨ, ᱠᱤᱱᱛᱩ ᱡᱟᱦᱟᱸᱭ ᱟᱞᱮ ᱠᱮᱱᱰᱤᱰᱮᱴ, ᱡᱳᱜᱽᱜᱚ ᱠᱮᱱᱰᱤᱰᱮᱴ ᱡᱟᱦᱟᱸ ᱢᱟᱫᱽᱫᱷᱚᱢ ᱢᱟᱲᱟᱝ ᱨᱮᱞᱮ ᱛᱟᱦᱮᱸ ᱠᱟᱱᱟ, ᱡᱟᱦᱟᱸ 15,400 ᱥᱟᱢᱛᱷᱤᱝ ᱡᱟᱦᱟᱸ ᱠᱮᱱᱰᱤᱰᱮᱴ ᱞᱮ ᱛᱟᱦᱮᱸ ᱠᱟᱱᱟ, ᱡᱟᱦᱟᱸ ᱡᱳᱜᱽᱜᱚ ᱮᱵᱚᱝ ᱟᱨ ᱡᱟᱦᱟᱸᱭ ᱱᱩᱠᱩ ᱜᱨᱩᱯ ᱵᱤ, ᱜᱨᱩᱯ ᱥᱤ ᱠᱚ ᱛᱟᱦᱮᱸ ᱠᱟᱱᱟ 4000, ᱩᱱᱠᱩ ᱠᱮᱱᱰᱤᱰᱮᱴ ᱯᱚᱨᱤᱠᱠᱷᱟ ᱨᱮ ᱫᱩᱲᱩᱵ ᱥᱚᱸᱜᱮ ᱛᱚᱨᱟ ᱡᱟᱛᱮ ᱟᱞᱮᱭᱟᱜ ᱨᱮᱡᱟᱞᱴ ᱡᱟᱛᱮ ᱯᱟᱥ ᱦᱩᱭᱩᱜ ᱢᱟ, ᱚᱱᱟ ᱡᱟᱭᱜᱟ ᱨᱮ ᱟᱞᱮ ᱫᱚ ᱚᱠᱚᱭ ᱦᱚᱸ ᱡᱟᱛᱮ ᱚᱱᱟ ᱨᱮ ᱯᱷᱮᱞ ᱡᱟᱛᱮ ᱟᱞᱚ ᱞᱮ ᱞᱮᱠᱷᱟᱜ ᱢᱟ᱾ ᱟᱞᱮ ᱞᱮ ᱫᱩᱲᱩᱵᱼᱟ ᱢᱟᱱᱮ ᱯᱟᱥ ᱨᱮᱦᱚᱸ ᱞᱮ ᱯᱷᱮᱞ ᱨᱮᱦᱚᱸ ᱞᱮ ᱥᱩᱫᱷᱩ ᱟᱞᱮᱭᱟᱜ ᱫᱚ ᱨᱮᱡᱟᱞᱴ ᱡᱟᱛᱮ ᱯᱟᱥ ᱦᱩᱭᱩᱜ ᱢᱟ᱾ ᱛᱟᱦᱞᱮ ᱩᱱᱠᱩ ᱡᱟᱦᱟᱸᱭ ᱠᱚ ᱯᱚᱨᱤᱠᱠᱷᱟ ᱨᱮᱠᱚ ᱮᱢᱟ ᱥᱮ ᱡᱟᱦᱟᱸᱭ ᱠᱚ ᱫᱩᱲᱩᱵᱼᱟ, ᱩᱱᱠᱩ ᱡᱟᱛᱮ ᱟᱵᱟᱨ ᱱᱚᱛᱩᱱ ᱵᱷᱟᱵᱛᱮ ᱟᱵᱟᱨ ᱪᱟᱹᱠᱨᱤ ᱨᱮ ᱥᱩᱡᱳᱜᱽ ᱠᱚ ᱧᱟᱢ ᱫᱟᱲᱮᱭᱟᱜ ᱢᱟ, ᱚᱱᱠᱟ ᱡᱩᱫᱤ ᱪᱮᱥᱴᱟ ᱫᱟᱲᱮᱭᱟᱜᱼᱟᱭ ᱥᱚᱨᱠᱟᱨ, ᱛᱟᱦᱚᱞᱮ ᱟᱞᱮ ᱯᱚᱨᱤᱠᱠᱷᱟ ᱨᱮ ᱫᱩᱲᱩᱵ ᱨᱮ ᱨᱮᱵᱮᱱ ᱢᱮᱱᱟᱜ ᱞᱮᱭᱟ᱾ ᱟᱨ ᱡᱩᱫᱤ ᱟᱡ ᱢᱚᱱᱮᱭᱟ ᱡᱮ ᱯᱚᱨᱤᱠᱠᱷᱟ ᱨᱮ ᱯᱷᱮᱞ ᱠᱮᱭᱟ ᱠᱚ, ᱢᱟᱱᱮ ᱚᱱᱟ ᱪᱟᱹᱠᱨᱤ ᱠᱷᱚᱱᱟᱜ ᱯᱩᱨᱟᱹ ᱠᱚ ᱵᱟᱫᱚᱜᱼᱟ, ᱥᱮ ᱩᱱᱠᱩ ᱫᱚ ᱯᱩᱱᱚᱨᱟᱭ ᱪᱟᱹᱠᱨᱤ ᱵᱟᱠᱚ ᱧᱟᱢ ᱫᱟᱲᱮᱭᱟᱜᱼᱟ, ᱛᱟᱦᱚᱞᱮ ᱚᱱᱟ ᱨᱮᱫᱚ ᱟᱞᱮ ᱨᱮᱵᱮᱱ ᱵᱟᱹᱱᱩᱜ ᱞᱮᱭᱟ᱾ ᱠᱟᱨᱚᱱ 7 ᱵᱚᱪᱷᱚᱨ ᱞᱮ ᱪᱟᱹᱠᱨᱤ ᱟᱠᱟᱫ, 7 ᱵᱚᱪᱷᱚᱨ ᱯᱚᱨ ᱦᱚᱸ ᱡᱩᱫᱤ ᱯᱚᱨᱤᱠᱠᱷᱟ ᱯᱚᱨ ᱡᱟᱦᱟᱸᱭ ᱱᱤᱛᱚᱜ ᱫᱚ ᱚᱵᱚᱥᱛᱷᱟ ᱵᱤᱵᱷᱤᱱᱱᱚ ᱦᱚᱲᱟᱜ ᱵᱤᱵᱷᱤᱱᱱᱚ ᱨᱚᱠᱚᱢ ᱚᱵᱚᱥᱛᱷᱟ ᱨᱮ ᱢᱮᱱᱟᱜ ᱠᱚᱣᱟ, ᱡᱟᱦᱟᱸᱭ ᱱᱚᱣᱟ ᱢᱟᱱᱚᱥᱤᱠ ᱠᱷᱟᱹᱛᱤᱨ ᱢᱟᱱᱚᱥᱤᱠ ᱴᱮᱱᱥᱚᱱ ᱨᱮ ᱢᱮᱱᱟᱜᱼᱟ᱾ ᱦᱚᱞᱟ ᱵᱤᱱ ᱟᱸᱡᱚᱢ ᱟᱠᱟᱫ ᱥᱮ ᱵᱟᱝᱟ, ᱦᱚᱞᱟ ᱦᱚᱸ ᱢᱤᱫᱴᱤᱡ ᱜᱚᱝᱠᱮ ᱛᱟᱦᱮᱸ ᱠᱟᱱ ᱛᱟᱞᱮᱭᱟ, ᱦᱚᱞᱟ ᱢᱤᱫᱴᱤᱡ ᱵᱨᱮᱱ ᱥᱴᱨᱳᱠ ᱛᱮ ᱥᱮ ᱢᱟᱱᱮ ᱥᱴᱨᱳᱠ ᱛᱮ ᱜᱚᱛᱚᱭᱮᱱᱟᱭ᱾ ᱛᱟᱦᱚᱞᱮ ᱱᱚᱣᱟ ᱪᱤᱱᱛᱟᱹ ᱵᱷᱟᱵᱽᱱᱟ ᱠᱟᱛᱮ ᱜᱮ ᱜᱚᱛᱚᱭᱮᱱᱟᱭ, ᱟᱡᱟᱜ ᱪᱟᱹᱠᱨᱤ ᱵᱷᱚᱵᱤᱥᱥᱚᱛ ᱤᱫᱤ ᱠᱟᱛᱮ ᱜᱮ ᱜᱚᱛᱚᱭᱮᱱᱟ᱾ ᱚᱱᱠᱟ ᱜᱮ ᱟᱨ ᱟᱹᱰᱤ ᱟᱢᱫᱟ ᱠᱮᱱᱥᱟᱨ ᱯᱮᱥᱮᱱᱴ ᱢᱮᱱᱟᱜ ᱠᱚ ᱛᱟᱞᱮᱭᱟ, ᱟᱹᱰᱤ ᱟᱢᱫᱟ ᱥᱤᱝᱜᱮᱞ ᱢᱟᱫᱟᱨ ᱢᱮᱱᱟᱜ ᱠᱚᱣᱟ, ᱚᱱᱠᱟ ᱜᱮ ᱟᱹᱰᱤ ᱟᱢᱫᱟ ᱡᱟᱦᱟᱸ ᱤᱭᱟᱹ ᱠᱚ ᱢᱟᱪᱮᱫ ᱠᱚ ᱢᱮᱱᱟᱜ ᱠᱚᱣᱟ, ᱵᱤᱵᱷᱤᱱᱱᱚ ᱨᱩᱣᱟᱹ ᱦᱟᱹᱥᱩ ᱨᱮ ᱟᱡᱟᱨ ᱨᱮ ᱜᱷᱮᱨᱟᱣ ᱟᱠᱟᱫ ᱠᱚᱣᱟᱭ᱾ ᱛᱟᱦᱚᱞᱮ ᱱᱩᱠᱩ ᱪᱮᱫ ᱚᱵᱚᱥᱛᱷᱟ ᱛᱮ ᱯᱚᱨᱤᱠᱠᱷᱟ ᱮᱢ ᱠᱟᱛᱮ ᱠᱚ ᱯᱟᱥ ᱫᱟᱲᱮᱭᱟᱜᱼᱟ, ᱚᱱᱟ ᱠᱤ ᱜᱮᱨᱮᱱᱴᱤ ᱠᱚ ᱮᱢ ᱫᱟᱲᱮᱭᱟᱜᱼᱟ? ᱟᱞᱮ ᱨᱮᱱ ᱡᱟᱦᱟᱸᱭ ᱠᱮᱱᱰᱤᱰᱮᱴ ᱠᱚ ᱢᱮᱱᱟᱜ ᱠᱚᱣᱟ, ᱚᱠᱚᱭ ᱦᱚᱸ ᱜᱮᱨᱮᱱᱴᱤ ᱠᱟᱛᱮ ᱵᱟᱠᱚ ᱞᱟᱹᱭ ᱫᱟᱲᱮᱭᱟᱜᱼᱟ ᱡᱮ ᱟᱞᱮ ᱫᱚ ᱯᱚᱨᱤᱠᱠᱷᱟ ᱞᱮ ᱮᱢ ᱞᱮᱠᱷᱟᱱ ᱞᱮ ᱯᱟᱥᱟ᱾ ᱛᱟᱦᱚᱞᱮ ᱚᱱᱠᱟ ᱞᱮᱠᱟᱛᱮ ᱥᱚᱨᱠᱟᱨ ᱚᱱᱟ ᱟᱸᱜᱤᱵᱷᱟᱨ ᱦᱟᱛᱟᱣ ᱦᱩᱭᱩᱜ ᱛᱟᱭᱟ ᱡᱮ ᱡᱟᱦᱟᱸᱭ ᱱᱩᱠᱩ ᱡᱳᱜᱽᱜᱚ ᱠᱮᱱᱰᱤᱰᱮᱴ, ᱩᱱᱠᱩ ᱫᱚ ᱯᱚᱨᱤᱠᱠᱷᱟ ᱨᱮᱠᱚ ᱯᱟᱥ ᱠᱤᱝᱵᱟ ᱠᱚ ᱯᱷᱮᱞ, ᱩᱱᱠᱩ ᱫᱚ ᱤᱧ ᱫᱚ ᱪᱟᱹᱠᱨᱤᱧ ᱮᱢᱟ ᱠᱚᱣᱟ᱾ ᱚᱱᱠᱟ ᱜᱮᱨᱮᱱᱴᱤ ᱡᱩᱫᱤ ᱦᱟᱛᱟᱣ ᱫᱟᱲᱮᱭᱟᱜᱼᱟ, ᱛᱟᱦᱚᱞᱮ ᱟᱞᱮ ᱯᱚᱨᱤᱠᱠᱷᱟ ᱨᱮᱞᱮ ᱫᱩᱲᱩᱵᱼᱟ᱾ ᱮᱠᱟᱞ, ᱢᱮᱱ ᱜᱟᱱᱚᱜᱼᱟ ᱡᱮ ᱱᱚᱣᱟ ᱵᱷᱟᱨᱚᱛ ᱫᱤᱥᱚᱢ ᱨᱮ ᱟᱭᱤᱱ ᱥᱚᱵ ᱠᱷᱚᱱ ᱥᱟᱱᱟᱢ ᱦᱚᱲ ᱠᱚ ᱢᱟᱱᱟᱣ ᱛᱟᱦᱮᱱᱟ᱾ ᱠᱤᱪᱷᱩ ᱫᱤᱱ ᱢᱟᱲᱟᱝ ᱡᱟᱦᱟᱸ ᱞᱮᱠᱟ ᱵᱚᱱ, ᱢᱟᱦᱫᱮᱨ ᱦᱤᱞᱳᱜ ᱡᱟᱦᱟᱸ ᱞᱮᱠᱟ ᱥᱤᱨᱟᱹ ᱢᱚᱱᱛᱨᱤ ᱡᱟᱦᱟᱸ ᱞᱮᱠᱟ ᱦᱮᱡ ᱠᱟᱱ ᱛᱟᱦᱮᱱᱟ, ᱢᱚᱢᱚᱛᱟ ᱵᱚᱱᱫᱳᱯᱟᱫᱽᱫᱷᱟᱭ ᱡᱟᱦᱟᱸ ᱞᱮᱠᱟ, ᱵᱮᱱᱟᱨᱡᱤ ᱡᱟᱦᱟᱸ ᱞᱮᱠᱟ ᱦᱮᱡ ᱠᱟᱱ ᱛᱟᱦᱮᱱᱟ, ᱦᱮᱡ ᱠᱟᱛᱮ ᱟᱡ ᱞᱟᱹᱭ ᱠᱮᱜᱼᱟ ᱡᱮ ᱤᱧ ᱫᱚ ᱟᱭᱤᱱ ᱠᱷᱚᱱ ᱡᱟᱹᱥᱛᱤ ᱵᱟᱹᱧ ᱨᱚᱲ ᱫᱟᱲᱮᱭᱟᱜᱼᱟ᱾ ᱛᱚ ᱚᱱᱠᱟ ᱞᱮᱠᱟᱛᱮ ᱥᱩᱯᱨᱤᱢ ᱠᱳᱨᱴ ᱟᱜ ᱟᱸᱫᱮ ᱞᱮᱠᱟᱛᱮ ᱡᱟᱦᱟᱸ ᱞᱮᱠᱟ 31 ᱢᱟᱭ ᱦᱟᱹᱵᱤᱡ ᱨᱮᱭᱟᱜ ᱱᱳᱴᱤᱯᱷᱤᱠᱮᱥᱚᱱ ᱮᱢ ᱨᱮᱭᱟᱜ ᱠᱟᱛᱷᱟ ᱛᱟᱦᱮᱸ ᱠᱟᱱᱟ, ᱤᱱᱟᱹ ᱛᱟᱭᱚᱢ ᱡᱟᱦᱟᱸ ᱞᱮᱠᱟ ᱱᱚᱣᱟ ᱡᱟᱦᱟᱸ ᱫᱟᱨᱟᱭ ᱠᱟᱱ ᱚᱠᱛᱚ ᱨᱮ ᱫᱚᱦᱲᱟ ᱫᱷᱟᱣ ᱛᱮ ᱵᱟᱦᱟᱞ ᱨᱮᱭᱟᱜ ᱡᱟᱦᱟᱸ ᱠᱟᱛᱷᱟ 31 ᱰᱤᱥᱮᱢᱵᱚᱨ ᱦᱟᱹᱵᱤᱡ ᱞᱟᱹᱭ ᱠᱟᱜᱼᱟ, ᱛᱚ ᱱᱚᱣᱟ ᱠᱚ ᱵᱟᱵᱚᱛ ᱛᱮ ᱮᱠᱟᱞ ᱟᱭᱤᱱᱤ ᱯᱨᱚᱠᱨᱤᱭᱟ ᱵᱟᱵᱚᱛ ᱛᱮ ᱦᱩᱭᱩᱜ ᱨᱮᱭᱟᱜ ᱠᱟᱛᱷᱟ ᱠᱚ ᱞᱟᱹᱭᱮᱫ ᱠᱟᱱᱟ᱾ ᱛᱚ ᱱᱚᱣᱟ ᱠᱚ ᱵᱟᱵᱚᱛ ᱛᱮ ᱟᱯᱮ ᱱᱤᱛᱚᱜ ᱯᱮ ᱧᱮᱞᱮᱫ ᱠᱟᱱ, ᱞᱟᱹᱭᱮᱫ ᱠᱟᱱᱟ ᱡᱮ ᱟᱞᱮ ᱫᱚ ᱱᱚᱣᱟ ᱵᱟᱝᱞᱮ ᱨᱮᱵᱮᱱ ᱠᱟᱱᱟ, ᱡᱟᱦᱟᱸ ᱛᱤᱱᱟᱹᱜ ᱜᱮ ᱡᱳᱜᱽᱜᱚ ᱠᱮᱱᱰᱤᱰᱮᱴ ᱢᱮᱱᱟᱜ ᱠᱟᱜ ᱠᱚᱣᱟ ᱩᱱᱠᱩᱣᱟᱜ ᱡᱟᱛᱮ ᱱᱟᱯᱟᱭ ᱥᱮᱫ ᱛᱮ ᱵᱟᱪᱷᱱᱟᱣ ᱦᱩᱭᱩᱜ ᱢᱟ᱾ ᱟᱫᱚ ᱮᱸᱰᱮᱠᱷᱟᱱ ᱜᱚᱢᱠᱮ ᱱᱚᱣᱟ ᱢᱤᱫᱴᱟᱝ ᱵᱟᱨ ᱵᱟᱨ ᱠᱟᱛᱷᱟ ᱞᱟᱹᱭ ᱠᱟᱱᱟ ᱡᱮ ᱱᱚᱰᱮ ᱨᱮᱱ ᱥᱤᱨᱟᱹ ᱢᱚᱱᱛᱨᱤ ᱡᱟᱦᱟᱸᱭ ᱢᱮᱱᱟᱭ ᱠᱟᱫᱮᱭᱟ ᱢᱚᱢᱚᱛᱟ ᱵᱟᱱᱟᱨᱡᱤ, ᱩᱱᱤ ᱦᱚᱸ ᱱᱚᱣᱟ ᱠᱟᱛᱷᱟᱭ ᱞᱟᱹᱭ ᱠᱟᱜᱼᱟ ᱡᱮ ᱟᱯᱮ ᱡᱟᱦᱟᱸ ᱛᱤᱱᱟᱹᱜ ᱜᱮ ᱪᱟᱹᱠᱨᱤ ᱦᱟᱨᱟ ᱢᱮᱱᱟᱜ ᱠᱟᱜ ᱯᱮᱭᱟ ᱥᱮ ᱥᱤᱠᱠᱷᱚᱠ ᱡᱟᱦᱟᱸ ᱛᱤᱱᱟᱹᱜ ᱢᱮᱱᱟᱜ ᱠᱟᱜ ᱯᱮᱭᱟ, ᱛᱚ ᱩᱱᱠᱩ ᱠᱚᱣᱟᱜ ᱯᱟᱥᱮ ᱨᱮᱜᱮ ᱢᱮᱱᱟᱭᱟ, ᱢᱮᱱᱠᱷᱟᱱ ᱟᱭᱤᱱ ᱪᱮᱛᱟᱱ ᱨᱮ ᱟᱡ ᱵᱟᱭ ᱨᱚᱲ ᱫᱟᱲᱮᱭᱟᱜᱼᱟᱭ᱾ ᱱᱚᱣᱟ ᱵᱟᱵᱚᱛ ᱛᱮ ᱟᱢ ᱪᱮᱫ ᱮᱢ ᱞᱟᱹᱭᱟ ᱜᱚᱢᱠᱮ? ᱚᱱᱟ ᱢᱟ ᱥᱟᱹᱨᱤ ᱠᱟᱛᱷᱟ, ᱠᱤᱱᱛᱩ ᱟᱭᱤᱱ ᱢᱚᱛᱟᱢᱮᱠ ᱢᱟ ᱵᱟᱭ ᱨᱚᱲ ᱫᱟᱲᱮᱭᱟᱜᱼᱟ, ᱠᱤᱱᱛᱩ ᱚᱱᱟ ᱢᱟᱲᱟᱝ ᱨᱮᱦᱚᱸ ᱛᱚ ᱥᱩᱡᱳᱜᱽ ᱠᱚ ᱮᱢᱟᱫᱮ ᱜᱮ ᱛᱟᱦᱮᱸᱫ᱾ ᱟᱵᱚᱭᱤᱡ ᱡᱟᱦᱟᱸᱭ ᱱᱤᱛᱚᱜ ᱵᱚᱨᱛᱚᱢᱟᱱ ᱢᱩᱠᱷᱭᱚᱢᱚᱱᱛᱨᱤ, ᱢᱟᱲᱟᱝ ᱨᱮᱦᱚᱸ ᱛᱚ ᱥᱩᱯᱨᱤᱢ ᱠᱳᱨᱴ, ᱦᱟᱭ ᱠᱳᱨᱴ ᱨᱮ ᱥᱩᱡᱳᱜᱽ ᱠᱚ ᱮᱢᱟᱫᱮ ᱜᱮ ᱛᱟᱦᱮᱸᱫ ᱡᱮ ᱠᱤᱪᱷᱩ ᱠᱤᱪᱷᱩ ᱟᱭᱤᱱ ᱡᱤᱱᱤᱥ ᱠᱚ ᱟᱢ ᱯᱷᱚᱞᱳ ᱠᱟᱛᱮ ᱚᱱᱟ ᱠᱚ ᱥᱟᱵᱢᱤᱴ ᱢᱮ, ᱠᱤᱱᱛᱩ ᱚᱱᱟ ᱡᱟᱭᱜᱟ ᱨᱮᱦᱚᱸ ᱛᱚ ᱟᱭᱤᱱᱤ ᱮᱲᱟᱣ ᱜᱤᱰᱤ ᱠᱟᱜᱼᱟᱭ᱾ ᱡᱟᱦᱟᱸ ᱟᱭᱤᱱᱤ ᱡᱟᱦᱟᱸ ᱞᱟᱹᱲᱦᱟᱹᱭ ᱥᱮ ᱟᱭᱤᱱᱤ ᱡᱟᱦᱟᱸ ᱦᱟᱭ ᱠᱳᱨᱴ ᱨᱮᱦᱚᱸ ᱠᱚ ᱞᱟᱹᱭ ᱟᱫᱮ ᱛᱟᱦᱮᱸᱫ ᱡᱟᱦᱟᱸ ᱰᱚᱠᱩᱢᱮᱱᱴᱥ ᱠᱚ ᱥᱟᱵᱢᱤᱴ, ᱠᱤᱱᱛᱩ ᱚᱱᱟ ᱰᱚᱠᱩᱢᱮᱱᱴᱥ ᱫᱚ ᱟᱭᱤᱱᱤ ᱛᱚ ᱚᱢᱟᱱᱱᱚ ᱠᱟᱱ ᱥᱚᱢᱚᱭ ᱡᱚᱛᱚ᱾ ᱛᱟᱦᱞᱮ ᱱᱤᱛᱚᱜ ᱟᱞᱮ ᱠᱷᱮᱛᱨᱮ ᱨᱮ ᱪᱮᱫᱟᱜ ᱛᱟᱦᱞᱮ ᱚᱱᱟ ᱥᱩᱯᱨᱤᱢ ᱠᱳᱨᱴ ᱟᱜ ᱱᱤᱭᱚᱢ ᱜᱮ ᱞᱟᱹᱜᱩᱭᱮᱫᱟᱭ? ᱛᱟᱦᱞᱮ ᱩᱱ ᱯᱩᱭᱞᱩ ᱨᱮ ᱡᱟᱦᱟᱸ ᱠᱟᱛᱷᱟ ᱠᱚ ᱞᱟᱹᱭ ᱟᱫᱮ ᱛᱟᱦᱮᱸᱫ, ᱟᱡ ᱴᱷᱮᱡ OMR sheet ᱛᱟᱦᱮᱸ ᱠᱟᱱᱟ, ᱡᱳᱜᱽᱜᱚ ᱚᱡᱳᱜᱽᱜᱚ ᱞᱤᱥᱴ ᱯᱩᱨᱟᱹᱯᱩᱨᱤ ᱯᱮᱱᱮᱞ ᱨᱮᱭᱟᱜ ᱛᱟᱦᱮᱸ ᱠᱟᱱᱟ, ᱚᱱᱟ ᱵᱟᱭ ᱡᱚᱢᱟ ᱫᱟᱲᱮᱭᱟᱫᱟ, ᱩᱱ ᱦᱚᱸᱛᱚ ᱟᱭᱤᱱ ᱮ ᱞᱚᱝᱜᱷᱚᱱ ᱟᱠᱟᱫ᱾ ᱛᱟᱦᱞᱮ ᱟᱞᱮ ᱠᱷᱮᱛᱨᱮ ᱨᱮ ᱛᱮᱦᱮᱧ ᱢᱟᱱᱮ ᱟᱞᱮ ᱮᱠᱢᱟᱛᱨᱚ ᱱᱚᱣᱟ ᱫᱚ ᱟᱹᱵᱤᱱ ᱱᱚᱣᱟ ᱵᱩᱡᱷᱟᱹᱣ ᱦᱩᱭᱩᱜ ᱛᱟᱵᱤᱱᱟ, ᱥᱩᱫᱷᱩ ᱟᱵᱚ ᱥᱮ ᱟᱞᱮ ᱰᱩᱵᱩᱡ ᱠᱷᱟᱹᱛᱤᱨ ᱥᱮ ᱱᱚᱣᱟ ᱥᱤᱠᱠᱷᱟ ᱵᱮᱵᱚᱥᱛᱷᱟ ᱫᱷᱚᱝᱥᱚ ᱠᱷᱟᱹᱛᱤᱨ ᱢᱤᱫᱴᱤᱡ ᱪᱚᱠᱨᱟᱱᱛᱚ ᱪᱟᱹᱞᱩ ᱟᱠᱟᱫ, ᱮᱵᱚᱝ ᱟᱠᱚᱨᱮᱱ ᱡᱟᱦᱟᱸᱭ ᱯᱩᱭᱥᱟᱹ ᱫᱤᱭᱮ, ᱡᱟᱦᱟᱸ ᱠᱟᱹᱣᱰᱤ ᱫᱤᱭᱮ ᱫᱩᱨᱱᱤᱛᱤ ᱠᱟᱛᱮ ᱠᱚ ᱡᱟᱦᱟᱸ ᱠᱚ ᱵᱚᱞᱚ ᱟᱠᱟᱱᱟ, ᱩᱱᱠᱩ ᱵᱟᱧᱪᱟᱣ ᱠᱷᱟᱹᱛᱤᱨ ᱜᱮ ᱱᱚᱣᱟ ᱢᱤᱫᱴᱤᱡ ᱡᱳᱨᱫᱟᱨ ᱥᱳᱭᱨᱟᱪᱟᱨᱤ ᱥᱟᱥᱚᱱ ᱵᱮᱵᱚᱥᱛᱷᱟ ᱞᱟᱹᱜᱩ ᱞᱟᱹᱜᱤᱫ ᱱᱚᱣᱟ ᱪᱤᱱᱛᱟᱹ ᱵᱷᱟᱵᱽᱱᱟ ᱛᱟᱭ᱾ ᱮᱠᱟᱞ, ᱟᱹᱰᱤ ᱟᱹᱰᱤ ᱥᱟᱨᱦᱟᱣ ᱜᱚᱢᱠᱮ, ᱤᱧ ᱥᱟᱶ ᱡᱚᱯᱲᱟᱜ ᱞᱟᱹᱜᱤᱫ ᱛᱮ᱾ ᱮᱠᱟᱞ, ᱟᱵᱚ ᱵᱚᱱ ᱧᱮᱞᱮᱫ ᱠᱟᱱ ᱜᱮᱭᱟ ᱡᱮ ᱱᱤᱛ ᱦᱚᱸ ᱡᱟᱦᱟᱸ ᱪᱟᱹᱠᱨᱤ ᱦᱟᱨᱟ ᱡᱟᱦᱟᱸ ᱢᱟᱪᱮᱛ ᱢᱮᱱᱟᱜ ᱠᱟᱜ ᱠᱚᱣᱟ, ᱩᱱᱠᱩᱣᱟᱜ ᱦᱩᱞᱥᱟᱹᱭ ᱱᱤᱛ ᱛᱚᱸᱜᱮ ᱜᱮ ᱢᱮᱱᱟᱜ ᱠᱟᱫᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ 2016 ᱨᱮᱭᱟᱜ ᱡᱟᱦᱟᱸ ᱯᱮᱱᱮᱞ ᱛᱟᱦᱮᱸ ᱠᱟᱱᱟ, ᱚᱱᱟ ᱵᱟᱹᱛᱤᱞ ᱠᱟᱫᱟ ᱥᱩᱯᱨᱤᱢ ᱠᱳᱨᱴ᱾ ᱵᱟᱹᱛᱤᱞ ᱛᱟᱭᱚᱢ ᱜᱮ ᱢᱮᱱ ᱜᱟᱱᱚᱜᱼᱟ ᱡᱮ 26,000 ᱱᱤᱛᱚᱜ ᱡᱟᱦᱟᱸ ᱛᱤᱱᱟᱹᱜ ᱜᱮ ᱢᱟᱪᱮᱛ ᱢᱮᱱᱟᱜ ᱠᱟᱜ ᱠᱚᱣᱟ, ᱯᱚᱥᱪᱤᱢ ᱵᱟᱝᱜᱟᱞ ᱨᱮ ᱡᱟᱦᱟᱸ ᱛᱤᱱᱟᱹᱜ ᱢᱟᱪᱮᱛ ᱢᱮᱱᱟᱜ ᱠᱟᱜ ᱠᱚᱣᱟ, ᱩᱱᱠᱩ ᱱᱤᱛᱚᱜ ᱨᱳᱰ ᱨᱮ ᱯᱷᱮᱰ ᱠᱟᱛᱮ ᱠᱚ ᱦᱩᱞᱥᱟᱹᱭᱮᱫ ᱠᱟᱱᱟ ᱠᱚ᱾ ᱥᱟᱶ ᱥᱟᱶᱛᱮ ᱢᱮᱱ ᱜᱟᱱᱚᱜᱼᱟ ᱡᱮ ᱛᱤᱦᱤᱧᱟᱜ ᱡᱟᱦᱟᱸ ᱥᱤᱭᱟᱞᱫᱟ ᱨᱮ ᱡᱟᱦᱟᱸ ᱦᱩᱞᱥᱟᱹᱭ ᱧᱮᱞ ᱧᱟᱢ ᱠᱟᱱ ᱛᱟᱦᱮᱱᱟ ᱢᱟᱪᱮᱛ ᱠᱚᱣᱟᱜ, ᱱᱚᱣᱟ ᱵᱟᱵᱚᱛ ᱛᱮ ᱢᱟᱪᱮᱛ ᱠᱚᱣᱟᱜ ᱪᱮᱫ ᱞᱟᱹᱭ, ᱟᱸᱡᱚᱢ ᱠᱟᱜ ᱞᱮᱜᱮ ᱵᱚᱱ᱾ ᱱᱚᱣᱟ ᱤᱫᱤ ᱠᱟᱛᱮ ᱡᱟᱦᱟᱸ ᱟᱞᱮ ᱢᱟᱪᱮᱛ ᱠᱚᱣᱟᱜ ᱛᱮᱦᱮᱧ ᱱᱚᱰᱮ ᱡᱮ ᱥᱤᱭᱟᱞᱫᱟ ᱨᱮ ᱛᱟᱦᱮᱸ, ᱡᱟᱦᱟᱸ ᱟᱞᱮᱭᱟᱜ ᱡᱮ ᱛᱟᱦᱮᱸ ᱠᱟᱱ ᱫᱚ, ᱢᱟᱱᱮ ᱦᱚᱨᱚᱜ ᱵᱟᱸᱫᱮ ᱠᱷᱩᱞᱟᱹᱣ ᱠᱟᱛᱮ ᱢᱤᱫᱴᱟᱝ ᱟᱱᱫᱳᱞᱚᱱ ᱛᱟᱦᱮᱸ ᱠᱟᱱ ᱛᱟᱞᱮᱭᱟ᱾ ᱚᱱᱟ ᱟᱱᱫᱳᱞᱚᱱ ᱵᱷᱤᱛᱤᱨ ᱨᱮ ᱡᱮ ᱱᱚᱜᱼᱚᱭ ᱡᱮ ᱯᱩᱞᱤᱥ ᱯᱨᱚᱥᱟᱥᱚᱱ ᱡᱟᱦᱟᱸᱭ ᱟᱞᱮ ᱪᱮᱛᱟᱱ ᱨᱮᱠᱚ ᱱᱟᱦᱟᱪᱟᱨ ᱠᱮᱫᱟ, ᱫᱟᱞ ᱛᱚᱞ ᱠᱟᱛᱮ, ᱱᱚᱣᱟ ᱫᱚ ᱮᱠᱢᱟᱛᱨᱚ ᱦᱩᱭᱩᱜ ᱠᱟᱱᱟ ᱨᱟᱡᱽᱡᱚ ᱥᱚᱨᱠᱟᱨ ᱠᱷᱟᱹᱛᱤᱨᱟᱜ᱾ ᱨᱟᱡᱽᱡᱚ ᱥᱚᱨᱠᱟᱨᱟᱜ ᱚᱰᱟᱨ ᱡᱩᱫᱤ ᱵᱟᱝ ᱛᱟᱦᱮᱸ ᱠᱚᱜᱼᱟ, ᱱᱚᱣᱟ ᱫᱚ ᱟᱞᱮ ᱫᱚ ᱛᱮᱦᱮᱧ ᱫᱚ ᱫᱟᱞ ᱫᱚ ᱵᱟᱝ ᱡᱚᱢ ᱦᱩᱭ ᱠᱚᱜ ᱛᱟᱞᱮᱭᱟ᱾ ᱤᱱᱟᱹᱛᱮ ᱟᱞᱮ ᱱᱚᱣᱟ ᱫᱚ ᱟᱞᱮ ᱡᱟᱦᱟᱸᱭ ᱯᱚᱨᱤᱠᱠᱷᱟ ᱞᱮ ᱮᱢ ᱟᱠᱟᱫᱟ, ᱢᱤᱫ ᱡᱮᱠᱷᱟ ᱯᱚᱨᱤᱠᱠᱷᱟ ᱮᱢ ᱠᱟᱛᱮ ᱟᱞᱮ ᱪᱟᱹᱠᱨᱤ ᱞᱮ ᱧᱟᱢ ᱟᱠᱟᱫᱟ, ᱚᱱᱟ ᱫᱚᱥᱟᱨ ᱫᱷᱟᱣ ᱫᱚ ᱟᱫᱚ ᱟᱞᱮ ᱯᱚᱨᱤᱠᱠᱷᱟ ᱦᱚᱸ ᱵᱟᱞᱮ ᱮᱢᱟ᱾ ᱟᱡ ᱢᱚᱢᱚᱛᱟ ᱠᱩᱢᱲᱟᱹᱣ ᱠᱟᱫᱟᱭ᱾ ᱢᱚᱢᱚᱛᱟ ᱦᱩᱭᱩᱜ ᱠᱟᱱᱟ ᱨᱟᱡᱽᱡᱚ ᱨᱤᱱᱤᱡ ᱢᱩᱠᱠᱷᱚᱢᱚᱱᱛᱨᱤ, ᱥᱤᱠᱠᱷᱟ ᱢᱚᱱᱛᱨᱤ ᱯᱟᱨᱛᱷᱚ ᱪᱚᱴᱴᱳᱯᱟᱫᱷᱭᱟᱭ ᱛᱟᱦᱮᱸ ᱠᱟᱱᱟᱭ, ᱩᱱᱤ ᱠᱩᱢᱲᱟᱹᱣ ᱠᱟᱫᱟᱭ, ᱱᱤᱛᱚᱜ ᱡᱮᱞ ᱨᱮ ᱢᱮᱱᱟᱭᱟ᱾ ᱟᱨ ᱱᱤᱛᱚᱜ ᱡᱟᱦᱟᱸᱭ ᱥᱤᱠᱠᱷᱟ ᱢᱚᱱᱛᱨᱤ ᱢᱮᱱᱟᱭᱟ ᱵᱨᱟᱛᱛᱚ ᱵᱚᱥᱩ, ᱩᱱᱤ ᱦᱩᱭᱩᱜ ᱠᱟᱱᱟ ᱥᱩᱫᱷᱩ ᱟᱞᱮ ᱮᱲᱮ ᱵᱷᱟᱶᱛᱟᱭ ᱩᱫᱩᱜ ᱟᱞᱮ ᱠᱟᱱᱟᱭ᱾ ᱤᱱᱟᱹᱛᱮ ᱟᱞᱮ ᱫᱚ ᱯᱚᱥᱪᱤᱢ ᱵᱟᱝᱞᱟ ᱨᱮ ᱛᱤᱱᱟᱹᱜ ᱥᱟᱱᱛᱟᱲ ᱢᱟᱪᱮᱛ ᱠᱚ ᱢᱮᱱᱟᱜ, ᱟᱞᱮ ᱫᱚ ᱢᱤᱫᱴᱟᱝ ᱠᱟᱛᱷᱟ ᱜᱮ, ᱟᱫᱚ ᱫᱚ ᱟᱞᱮ ᱫᱚ ᱵᱟᱞᱮ ᱵᱟᱛᱟᱣᱟ ᱟᱨ ᱦᱚᱠᱮᱨ ᱪᱟᱹᱠᱨᱤ ᱫᱚᱞᱮ ᱦᱟᱛᱟᱣᱟ᱾ ᱞᱟᱹᱲᱦᱟᱹᱭ ᱠᱟᱛᱮ ᱡᱩᱫᱤ ᱢᱟᱭᱟᱢ ᱡᱩᱫᱤ ᱡᱚᱨᱚᱜ ᱠᱷᱟᱱᱮ, ᱢᱟ ᱱᱚᱰᱮ ᱜᱮᱞᱮ ᱢᱟᱭᱟᱢ ᱫᱚᱞᱮ ᱡᱚᱨᱚᱭᱟ᱾ ᱱᱚᱵᱟᱱᱱᱚ ᱨᱮ, ᱵᱤᱠᱟᱥ ᱵᱷᱚᱵᱚᱱ ᱨᱮ, ᱠᱚᱢᱤᱥᱚᱱ ᱨᱮ, ᱡᱟᱦᱟᱸ ᱨᱮᱜᱮ ᱟᱞᱮ ᱟᱱᱫᱳᱞᱚᱱ ᱦᱩᱭᱩᱜᱼᱟ, ᱚᱸᱰᱮ ᱜᱮᱞᱮ ᱡᱚᱨᱚᱭᱟ᱾ ᱤᱱᱟᱹ ᱠᱷᱟᱹᱛᱤᱨ ᱟᱞᱮ ᱫᱚ ᱪᱟᱹᱠᱨᱤᱭᱟᱜ ᱟᱹᱭᱫᱟᱹᱨ ᱫᱚᱞᱮ ᱦᱟᱛᱟᱣ ᱜᱮᱭᱟ, ᱞᱟᱹᱲᱦᱟᱹᱭ ᱠᱟᱛᱮ ᱨᱮᱦᱚᱸ ᱞᱮ ᱦᱟᱛᱟᱣ ᱜᱮᱭᱟ᱾ ᱟᱞᱮᱭᱟᱜ ᱫᱚ ᱱᱟᱦᱟᱜ ᱱᱚᱣᱟ ᱪᱮᱛᱟᱱ ᱨᱮ ᱡᱟᱦᱟᱸ ᱯᱚᱨᱤᱠᱠᱷᱟ ᱨᱮ ᱡᱟᱦᱟᱸ ᱵᱤᱜᱽᱜᱚᱯᱛᱤ ᱠᱚ ᱮᱢ ᱟᱠᱟᱫᱟ, ᱚᱱᱟ ᱵᱤᱜᱽᱜᱚᱯᱛᱤ ᱵᱷᱤᱛᱤᱨ ᱨᱮ ᱟᱹᱰᱤ ᱟᱢᱫᱟ ᱵᱷᱩᱞ ᱵᱷᱨᱟᱱᱛᱤ ᱢᱮᱱᱟᱜᱼᱟ᱾ ᱚᱱᱟ ᱵᱷᱩᱞ ᱵᱷᱨᱟᱱᱛᱤ ᱠᱷᱟᱹᱛᱤᱨ ᱛᱮ ᱟᱞᱮ ᱫᱚ ᱯᱚᱨᱤᱠᱠᱷᱟ ᱦᱚᱸ ᱵᱟᱞᱮ ᱮᱢᱟ᱾ ᱟᱡ ᱪᱤᱠᱟᱹᱛᱮ ᱱᱚᱣᱟ ᱠᱟᱹᱢᱤ ᱨᱮ ᱯᱩᱱᱚᱨ ᱵᱚᱦᱟᱞ ᱞᱮᱭᱟ, ᱟᱞᱮᱭᱟᱜ ᱫᱚ ᱢᱤᱫᱴᱟᱝ ᱫᱟᱹᱵᱤ ᱛᱟᱦᱮᱱ ᱛᱟᱞᱮᱭᱟ, ᱟᱡ ᱵᱤᱫᱷᱟᱱ ᱥᱚᱵᱷᱟ ᱨᱮ ᱢᱩᱠᱠᱷᱚᱢᱚᱱᱛᱨᱤ ᱵᱤᱫᱷᱟᱱ ᱥᱚᱵᱷᱟ ᱨᱮ ᱡᱮᱱᱚ ᱟᱡ ᱠᱮᱵᱤᱱᱮᱴ ᱢᱚᱱᱛᱨᱤ ᱠᱚ ᱥᱟᱞᱟᱜ ᱥᱩᱯᱟᱨ ᱱᱤᱭᱩᱢᱟᱨᱤ ᱯᱳᱥᱴ ᱛᱮᱭᱟᱨ ᱠᱟᱛᱮ ᱟᱞᱮ ᱡᱮᱱᱚ ᱯᱩᱱᱚᱨᱵᱚᱦᱟᱞ ᱢᱮ, ᱱᱚᱣᱟ ᱜᱮ ᱛᱟᱞᱮ ᱫᱟᱹᱵᱤ᱾ ᱟᱞᱮ ᱯᱚᱨᱤᱠᱠᱷᱟ ᱦᱚᱸ ᱵᱟᱞᱮ ᱮᱢᱟ, ᱟᱡ ᱪᱤᱠᱟᱹᱛᱮ ᱵᱚᱦᱟᱞ ᱞᱮᱭᱟ ᱚᱱᱟ ᱫᱚ ᱟᱭᱟᱜ ᱵᱮᱯᱟᱨ᱾ ᱟᱞᱮ ᱫᱚ ᱫᱚᱥᱟᱨ ᱛᱮᱫᱚ ᱯᱚᱨᱤᱠᱠᱷᱟ ᱫᱚ ᱵᱟᱞᱮ ᱮᱢᱟ᱾ ᱟᱨ ᱡᱩᱫᱤ ᱯᱚᱨᱤᱠᱠᱷᱟ ᱡᱩᱫᱤ ᱞᱮ ᱮᱢ ᱠᱟᱜ ᱠᱷᱟᱱ ᱥᱟᱨᱟ ᱯᱚᱥᱪᱤᱢ ᱵᱟᱝᱞᱟ ᱨᱮ ᱮᱠᱫᱚᱢ ᱥᱮᱸᱜᱮᱞ ᱞᱮ ᱡᱳᱞᱟ, ᱮᱠᱫᱚᱢ ᱨᱮᱞ ᱚᱵᱚᱨᱳᱫᱷ, ᱨᱮᱞ ᱦᱚᱸᱞᱮ ᱚᱵᱚᱨᱳᱫᱷᱟ, ᱱᱚᱛᱮ ᱡᱟᱛᱤᱭᱚ ᱥᱚᱲᱚᱠ ᱦᱚᱸ ᱛᱤᱱᱟᱹᱜ ᱢᱮᱱᱟᱜᱼᱟ ᱡᱷᱚᱛᱚ ᱞᱮ ᱚᱵᱚᱨᱳᱫᱷᱟ, ᱮᱵᱚᱝ ᱱᱚᱣᱟ ᱵᱤᱠᱟᱥ ᱵᱷᱚᱵᱚᱱ ᱦᱚᱸᱞᱮ ᱮᱠᱫᱚᱢ ᱵᱚᱞᱮ ᱥᱮᱸᱜᱮᱞ ᱞᱮ ᱡᱳᱞ ᱫᱷᱚᱨᱟᱣᱟᱞᱮ᱾